ᱱᱚᱣᱟ ᱢᱤᱰᱤᱭᱟ ᱢᱟᱫᱽᱫᱷᱚᱢ ᱛᱮ, ᱱᱚᱣᱟ ᱪᱮᱱᱮᱞ ᱢᱟᱫᱽᱫᱷᱚᱢ ᱛᱮ ᱡᱚᱛᱚ ᱦᱚᱲ ᱜᱮ ᱵᱟᱲᱟᱭ ᱢᱟ ᱟᱨ ᱚᱱᱟ ᱞᱮᱠᱟᱱ ᱦᱟᱹᱛᱭᱟᱹᱨ, ᱚᱥᱛᱨᱚ ᱥᱚᱥᱛᱨᱚ ᱥᱟᱡᱟᱣ ᱥᱟᱯᱲᱟᱣ ᱢᱟ᱾ ᱱᱤᱛᱚᱜ ᱫᱚ ᱩᱜᱽᱞᱤ ᱠᱟᱹᱯᱤ ᱩᱨ ᱞᱟᱥᱮᱨ ᱢᱟ ᱟᱨ ᱫᱮᱞᱟ ᱵᱚᱱ ᱱᱤᱛᱚᱜ ᱥᱮᱸᱫᱽᱨᱟ ᱵᱚᱱ ᱵᱚᱞᱚᱱᱟ ᱢᱮᱱᱛᱮ ᱞᱤᱧ ᱡᱚᱛᱚ ᱞᱤᱧ ᱟᱹᱵᱤᱱ ᱠᱟᱱᱟ᱾ ᱧᱮᱞ ᱵᱤᱱ ᱜᱚᱢᱠᱮ, ᱟᱜᱼᱥᱟᱨ ᱥᱟᱵ ᱫᱚ ᱥᱮᱫᱟᱭ ᱠᱷᱚᱱ ᱜᱮ ᱟᱵᱚᱨᱮᱱ ᱡᱟᱦᱟᱸ ᱵᱟᱵᱟ ᱛᱤᱞᱠᱟᱹ ᱢᱟᱹᱡᱷᱤ ᱛᱮᱠᱚ ᱠᱷᱚᱱ ᱜᱮ ᱟᱜᱼᱥᱟᱨ ᱥᱟᱵ ᱫᱚ ᱵᱚᱱ ᱯᱟᱹᱨᱠᱟᱹᱣ ᱟᱠᱟᱱᱟ᱾ ᱟᱫᱚ ᱱᱚᱣᱟ ᱟᱫᱚᱛ ᱢᱮᱱᱟᱜᱼᱟ, ᱡᱟᱦᱟᱱᱟᱜ ᱜᱮ ᱪᱤᱠᱟ ᱦᱩᱭᱩᱜ, ᱟᱵᱚ ᱨᱟᱞᱤ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱚᱜᱼᱚᱭ 12 ᱛᱟᱹᱨᱤᱠᱷ ᱢᱤᱫᱴᱮᱡ ᱟᱵᱚ ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱞᱮᱱᱟ, ᱚᱱᱟ ᱤᱫᱤ ᱠᱟᱛᱮ ᱦᱚᱞᱟ ᱠᱷᱚᱱᱟᱜ ᱛᱮᱦᱮᱧ ᱦᱟᱹᱞᱤᱡ ᱱᱚᱰᱮ ᱱᱟᱦᱟᱜ ᱠᱚᱞᱮᱠᱴᱚᱨ ᱚᱯᱷᱤᱥ ᱥᱟᱢᱱᱟ ᱨᱮ ᱨᱮᱦᱲᱟ ᱫᱩᱲᱩᱵ ᱪᱟᱹᱞᱩ ᱟᱠᱟᱱᱟ᱾ ᱛᱚ ᱧᱮᱞᱮᱫ ᱠᱚᱜᱮ ᱟᱵᱚ ᱦᱟᱡᱟᱨ ᱦᱟᱡᱟᱨ ᱦᱚᱲ ᱠᱚ ᱦᱮᱡ ᱟᱠᱟᱱᱟ, ᱟᱨ ᱚᱱᱟ ᱥᱟᱶᱛᱮ ᱢᱤᱫᱴᱮᱡ ᱱᱚᱰᱮ ᱱᱟᱦᱟᱜ ᱢᱮᱱᱟᱭᱟ ᱢᱤᱫᱴᱮᱡ ᱟᱵᱚ ᱠᱷᱚᱲᱵᱚᱫ ᱟᱹᱛᱩ ᱨᱤᱱᱤᱡ ᱢᱤᱫᱴᱮᱡ ᱢᱟᱹᱡᱷᱤ ᱵᱟᱵᱟ ᱦᱚᱯᱚᱱ, ᱟᱨ ᱩᱱᱠᱤᱱ ᱥᱟᱞᱟᱜ ᱜᱮ ᱦᱚᱞᱟ ᱟᱨ ᱛᱮᱦᱮᱧ ᱱᱚᱣᱟ ᱨᱮᱦᱲᱟ ᱫᱩᱲᱩᱵ ᱨᱮ ᱛᱤᱱᱟᱹᱜ ᱜᱟᱱ ᱠᱟᱹᱢᱤ ᱦᱚᱨᱟ ᱢᱟᱲᱟᱝ ᱟᱠᱟᱱᱟ ᱪᱮ ᱵᱟᱝᱟ, ᱟᱨ ᱚᱱᱟ ᱵᱟᱵᱚᱫ ᱛᱮᱵᱚ ᱠᱩᱞᱤᱭᱟ᱾ ᱟᱨ ᱢᱟᱲᱟᱝ ᱛᱮ ᱟᱹᱠᱤᱱᱟᱜ ᱩᱯᱨᱩᱢ ᱵᱚ ᱦᱟᱛᱟᱣᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱦᱚᱞᱟ ᱠᱷᱚᱡᱟᱜ ᱛᱮᱦᱮᱧ ᱱᱟᱦᱟᱜ ᱢᱟᱱᱮ ᱛᱤᱱᱟᱹᱜ 24 ᱜᱷᱚᱱᱴᱟ ᱯᱟᱨᱚᱢᱮᱱ ᱜᱮᱭᱟ, ᱱᱚᱜᱼᱚᱭ ᱱᱟᱦᱟᱜ 48 ᱜᱷᱚᱱᱴᱟ ᱦᱩᱭᱩᱜ ᱞᱟᱹᱜᱤᱫ᱾ ᱛᱚ ᱱᱚᱣᱟ ᱨᱮᱦᱲᱟ ᱫᱩᱲᱩᱵ ᱨᱮ ᱟᱯᱮ ᱪᱮᱫ ᱯᱮ ᱠᱷᱚᱡᱚᱜ ᱠᱟᱱᱟ? ᱨᱮᱦᱲᱟ ᱫᱩᱲᱩᱵ ᱫᱚ ᱱᱚᱰᱮ ᱠᱷᱚᱡᱽ ᱦᱩᱭ ᱟᱠᱟᱱ ᱜᱮᱭᱟ, ᱡᱟᱦᱟᱸ ᱪᱮ 12 ᱛᱟᱹᱨᱤᱠᱷ ᱦᱤᱞᱳᱜ ᱟᱵᱚᱭᱤᱡ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱢᱩᱥᱞᱟᱹ ᱠᱚᱲᱟᱭ ᱠᱟᱹᱢᱤ ᱞᱮᱫ ᱛᱟᱦᱮᱸᱫ᱾ ᱚᱱᱟ ᱢᱩᱥᱞᱟᱹ ᱠᱚᱲᱟᱭ ᱠᱟᱹᱢᱤ ᱞᱮᱫᱼᱟ 12 ᱛᱟᱹᱨᱤᱠᱷ ᱦᱤᱞᱳᱜ, ᱠᱤᱱᱛᱩ ᱯᱩᱞᱤᱥ ᱯᱨᱚᱥᱟᱥᱚᱱ ᱡᱚ ᱯᱩᱨᱟᱹ ᱪᱩᱯ ᱨᱮᱜᱮ ᱠᱚ ᱛᱟᱦᱮᱸ ᱠᱟᱱᱟ᱾ ᱟᱨ ᱚᱱᱟ 13 ᱛᱟᱹᱨᱤᱠᱷ ᱦᱤᱞᱳᱜ ᱫᱚ ᱥᱳᱱᱟᱯᱩᱥ ᱟᱹᱛᱩ ᱨᱮᱱ ᱯᱩᱞᱤᱥ ᱯᱨᱚᱥᱟᱥᱚᱱ ᱪᱮᱫ ᱯᱚᱫᱚᱠᱷᱮᱯ ᱵᱟᱭ ᱦᱟᱛᱟᱣᱮᱫ ᱛᱮ ᱚᱱᱟ ᱥᱳᱱᱟᱯᱩᱥ ᱟᱹᱛᱩ ᱨᱮᱱ ᱠᱚ ᱦᱮᱡ ᱮᱱᱟ, ᱵᱚᱦᱚᱲᱫᱟ ᱠᱚ ᱮᱥᱮᱫ ᱞᱮᱫ ᱛᱟᱦᱮᱸᱫ, ᱵᱚᱱᱫ ᱞᱮᱫ ᱛᱟᱦᱮᱸᱫ ᱠᱚ᱾ ᱛᱚ ᱛᱮᱦᱮᱧ ᱡᱩᱫᱤ ᱟᱵᱚ ᱥᱚᱨᱠᱟᱨ ᱵᱟᱭ ᱟᱸᱡᱚᱢᱟ, ᱟᱵᱚ ᱢᱟᱲᱟᱝ ᱥᱮᱱ ᱪᱮᱫ ᱥᱴᱮᱯ ᱯᱮ ᱤᱫᱤ ᱫᱟᱲᱮᱭᱟᱜᱼᱟ? ᱜᱚᱢᱠᱮ ᱧᱮᱞ ᱵᱤᱱ, ᱩᱱ ᱡᱚᱦᱚᱜ ᱢᱟ ᱱᱟᱦᱟᱜ ᱡᱟᱦᱟᱸ ᱠᱚ ᱵᱚᱱᱫ ᱠᱮᱜᱼᱟ, ᱟᱨ ᱱᱚᱰᱮ ᱢᱟ ᱱᱟᱦᱟᱜ ᱡᱟᱦᱟᱸ ᱠᱚ ᱡᱮᱞ ᱟᱠᱟᱱᱟ ᱟᱭᱳ ᱦᱚᱲ ᱛᱮᱠᱚ, ᱩᱱᱠᱩ ᱫᱚ ᱡᱚᱛᱚ ᱱᱤᱨᱫᱳᱥᱤ ᱵᱟᱞᱟ ᱠᱟᱱᱟ ᱠᱚ᱾ ᱡᱟᱦᱟᱸ ᱯᱚᱲᱚ ᱛᱤᱱᱟᱹᱜ ᱠᱚ ᱡᱮᱞ ᱟᱠᱟᱱᱟ? ᱡᱮᱞ ᱟᱠᱟᱱᱟ ᱠᱚ 34 ᱡᱚᱱ᱾ ᱦᱮᱸ᱾ ᱠᱩᱲᱤ ᱠᱚ ᱢᱮᱥᱟ ᱠᱟᱛᱮ? ᱠᱩᱲᱤ ᱠᱚ ᱢᱮᱥᱟ ᱠᱟᱛᱮ 34 ᱡᱚᱱ ᱠᱚ ᱡᱮᱞ ᱟᱠᱟᱱᱟ᱾ ᱟᱫᱚ ᱢᱟᱲᱟᱝ ᱨᱮᱫᱚ ᱱᱩᱠᱩ ᱯᱩᱞᱤᱥ ᱯᱨᱚᱥᱟᱥᱚᱱ ᱟᱠᱚ ᱪᱮᱛᱟᱱ ᱨᱮ ᱞᱟᱴᱷᱤ ᱪᱟᱨᱡᱽ ᱠᱚ ᱞᱟᱜᱟᱣ ᱞᱮᱫ ᱛᱟᱦᱮᱸᱫ ᱟᱵᱚᱨᱮᱱ ᱟᱭᱳ ᱦᱚᱲ ᱠᱚ ᱪᱮᱛᱟᱱ ᱨᱮ᱾ ᱤᱱᱟᱹ ᱛᱟᱭᱚᱢ ᱥᱮᱠᱮᱱᱰ ᱵᱟᱨ ᱫᱚ ᱟᱠᱚ ᱦᱚᱸᱠᱚ ᱢᱟᱨ ᱦᱚᱪᱚ ᱟᱠᱟᱱᱟ᱾ ᱢᱟᱱᱮ ᱚᱱᱟ ᱜᱷᱚᱴᱚᱱᱟ ᱦᱩᱭ ᱛᱟᱭᱚᱢ ᱱᱩᱠᱩ ᱫᱚ ᱢᱟᱱᱮ ᱯᱨᱚᱥᱟᱥᱚᱱᱮ ᱤᱫᱤ ᱠᱮᱫ ᱠᱚᱣᱟ, ᱢᱟᱱᱮ ᱟᱵᱚᱨᱮᱱ ᱡᱟᱦᱟᱸ 34 ᱡᱚᱱ ᱡᱮᱞ ᱨᱮ ᱢᱮᱱᱟᱜ ᱠᱚᱣᱟ ᱩᱱᱠᱩ ᱤᱫᱤ ᱠᱮᱫ ᱠᱚᱣᱟᱭ᱾ ᱛᱚ ᱯᱨᱚᱥᱟᱥᱚᱱᱮ ᱢᱮᱱᱮᱫᱼᱟ ᱡᱮ ᱟᱞᱮ ᱯᱩᱞᱤᱥ ᱠᱚ ᱫᱟᱞ ᱦᱚᱪᱚ ᱟᱠᱟᱱᱟ᱾ ᱚᱱᱟ ᱞᱟᱹᱜᱤᱫ᱾ ᱢᱟᱱᱮ ᱩᱞᱴᱟᱹᱭ ᱫᱳᱥ ᱠᱮᱫ ᱠᱚᱣᱟ᱾ ᱩᱞᱴᱟᱹᱭ ᱫᱳᱥ ᱟᱠᱟᱫ ᱠᱚᱣᱟ, ᱚᱱᱟ ᱞᱟᱹᱜᱤᱫ ᱱᱚᱰᱮ ᱡᱚᱛᱚ ᱡᱮᱞ ᱨᱮ ᱥᱟᱢᱵᱟᱣ ᱟᱠᱟᱫ ᱠᱚᱣᱟ᱾ ᱟᱪᱪᱷᱟ, ᱦᱚᱞᱟ ᱠᱷᱚᱡᱟᱜ ᱛᱮᱦᱮᱧ ᱦᱟᱹᱨᱤᱡ ᱛᱮ ᱡᱩᱫᱤ ᱵᱟᱭ ᱟᱸᱡᱚᱢᱟ, ᱮᱱᱠᱷᱟᱱ ᱪᱮᱫ ᱯᱮ ᱪᱤᱠᱟᱹᱭᱟ? ᱡᱩᱫᱤ ᱥᱚᱨᱠᱟᱨ ᱵᱟᱭ ᱟᱸᱡᱚᱢᱟ, ᱛᱮᱦᱮᱧ ᱡᱩᱫᱤ ᱤᱱᱟᱹ ᱟᱨ 5ᱴᱟ ᱛᱮ ᱡᱩᱫᱤ ᱛᱮᱦᱮᱧ ᱥᱚᱨᱠᱟᱨ ᱪᱮᱫ ᱦᱚᱸ ᱟᱵᱚ ᱪᱮᱫ ᱦᱚᱸ ᱠᱟᱛᱷᱟ ᱵᱟᱭ ᱮᱢᱟ ᱵᱚᱱᱟ, ᱮᱱᱠᱷᱟᱱ ᱦᱤᱡᱩᱜ ᱠᱟᱱ ᱜᱟᱯᱟ ᱱᱚᱣᱟ ᱢᱚᱭᱩᱨᱵᱷᱚᱸᱡᱽ ᱨᱟᱥᱛᱟ ᱡᱟᱢᱚᱜᱼᱟ ᱢᱮᱱᱛᱮ ᱟᱵᱚ ᱡᱚᱛᱚ ᱦᱚᱲ ᱠᱚ ᱱᱟᱦᱟᱜ ᱵᱚᱱ ᱢᱮᱱᱮᱫᱼᱟ᱾ ᱟᱪᱪᱷᱟ, ᱟᱹᱵᱤᱱ ᱟᱜ ᱠᱚ ᱥᱟᱨ ᱠᱚᱵᱤᱱ ᱥᱟᱵ ᱟᱠᱟᱫᱼᱟ, ᱟᱹᱵᱤᱱ ᱵᱟᱠᱚ ᱵᱚᱛᱚᱨᱟᱵᱤᱱ ᱠᱟᱱᱟ? ᱧᱮᱞ ᱵᱤᱱ ᱜᱚᱢᱠᱮ, ᱟᱜ ᱥᱟᱨ ᱥᱟᱵ ᱫᱚ ᱥᱮᱫᱟᱭ ᱠᱷᱚᱱ ᱜᱮ ᱟᱵᱚᱨᱮᱱ ᱡᱟᱦᱟᱸ ᱵᱟᱵᱟ ᱛᱤᱞᱠᱟᱹ ᱢᱟᱹᱡᱷᱤ ᱛᱮᱠᱚ ᱠᱷᱚᱱ ᱜᱮ ᱟᱜ ᱥᱟᱨ ᱥᱟᱵ ᱫᱚ ᱵᱚᱱ ᱯᱟᱹᱨᱠᱟᱹᱣ ᱟᱠᱟᱱᱟ᱾ ᱟᱫᱚ ᱱᱚᱣᱟ ᱟᱫᱚᱛ ᱢᱮᱱᱟᱜᱼᱟ, ᱡᱟᱦᱟᱱᱟᱜ ᱜᱮ ᱪᱤᱠᱟ ᱦᱩᱭᱩᱜ, ᱟᱵᱚ ᱨᱟᱞᱤ ᱨᱮᱵᱚᱱ ᱟᱬᱜᱚᱱ, ᱵᱟᱝᱢᱟ ᱡᱟᱦᱟᱱᱟᱜ ᱨᱮᱜᱮ ᱵᱚᱱ ᱟᱬᱜᱚᱱ, ᱥᱚᱨᱠᱟᱨ ᱵᱤᱨᱩᱫᱽ ᱨᱮᱫᱚ ᱟᱜ ᱥᱟᱨ ᱥᱟᱵ ᱦᱩᱭᱩᱜᱼᱟ, ᱦᱟᱹᱛᱭᱟᱹᱨ ᱫᱚ ᱟᱹᱜᱩ ᱛᱚᱨᱟ ᱦᱩᱭᱩᱜ ᱜᱮᱭᱟ᱾ ᱛᱚ ᱟᱹᱰᱤ ᱟᱭᱢᱟ ᱥᱟᱨᱦᱟᱣ ᱜᱮ᱾ ᱟᱨᱦᱚᱸ ᱚᱱᱠᱟ ᱜᱮ ᱱᱟᱦᱟᱜ ᱱᱚᱰᱮ ᱜᱟᱹᱠᱷᱩᱲᱤᱭᱟᱹ ᱜᱚᱢᱠᱮ ᱠᱚ ᱢᱮᱱᱟᱜᱼᱟ, ᱱᱩᱠᱤᱱ ᱦᱚᱸ ᱦᱚᱞᱟ ᱠᱷᱚᱡᱟᱜ ᱥᱤᱛᱩᱝ ᱡᱟᱨᱟᱞ ᱡᱟᱨᱟᱞ ᱛᱮᱦᱮᱧ ᱜᱚᱴᱟ ᱫᱤᱱ ᱯᱟᱨᱚᱢᱚᱜ ᱠᱟᱱ ᱜᱮᱭᱟ, ᱱᱚᱜᱼᱚᱭ ᱱᱟᱦᱟᱜ 5 ᱵᱟᱡᱟᱜ ᱞᱟᱹᱜᱤᱫ᱾ ᱟᱫᱚ ᱱᱩᱠᱤᱱ ᱴᱷᱮᱱ ᱠᱷᱚᱡᱟᱜ ᱠᱤᱪᱷᱤ ᱠᱩᱠᱞᱤ ᱵᱚ ᱫᱚᱦᱚ ᱧᱚᱜᱟ, ᱦᱚᱞᱟ ᱠᱷᱚᱡᱟᱜ ᱛᱮᱦᱮᱧ ᱵᱷᱤᱛᱟᱹᱨ ᱛᱮ ᱢᱟᱱᱮ ᱯᱨᱚᱥᱟᱥᱚᱱ ᱪᱮᱫ ᱠᱚ ᱢᱮᱱᱮᱫᱼᱟ ᱪᱮ ᱵᱟᱝᱟ, ᱟᱨ ᱢᱟᱲᱟᱝ ᱨᱮ ᱟᱹᱠᱤᱱᱟᱜ ᱩᱯᱨᱩᱢ ᱵᱚ ᱦᱟᱛᱟᱣ ᱧᱚᱜᱟ᱾ ᱟᱨ ᱜᱚᱢᱠᱮ ᱡᱚᱦᱟᱨ ᱜᱮ᱾ ᱡᱚᱦᱟᱨ ᱜᱚᱢᱠᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱫᱚ ᱥᱚᱭᱲᱮᱱᱫᱨᱚ ᱦᱮᱢᱵᱨᱚᱢ, ᱡᱷᱟᱲᱠᱷᱚᱸᱰ ᱢᱩᱠᱛᱤ ᱢᱳᱨᱪᱟ ᱨᱤᱱ ᱡᱮᱱᱟᱨᱮᱞ ᱥᱮᱠᱨᱮᱴᱟᱨᱤ ᱠᱟᱱᱟᱞᱤᱧ᱾ ᱟᱪᱪᱷᱟ, ᱦᱚᱞᱟ ᱠᱷᱚᱡᱟᱜ ᱱᱚᱜᱼᱚᱭ ᱱᱟᱦᱟᱜ ᱨᱮᱦᱲᱟ ᱫᱩᱲᱩᱵ ᱡᱟᱦᱟᱸ ᱦᱩᱭ ᱟᱠᱟᱱᱟ, ᱛᱮᱦᱮᱧ ᱦᱟᱹᱨᱤᱡ ᱛᱮ ᱯᱨᱚᱥᱟᱥᱚᱱ ᱪᱮᱫ ᱠᱚ ᱞᱟᱹᱭ ᱨᱩᱣᱟᱹᱲ ᱠᱮᱜᱼᱟ ᱪᱮ ᱵᱟᱝᱟ? ᱟᱹᱵᱤᱱ, ᱱᱮ ᱦᱚᱞᱟ ᱠᱷᱚᱱ ᱡᱟᱦᱟᱸ ᱫᱩᱲᱩᱵ ᱦᱩᱭ ᱟᱠᱟᱱᱟ, ᱩᱱᱟᱹᱝ ᱟᱹᱫᱤᱵᱟᱹᱥᱤ ᱠᱚ ᱫᱩᱲᱩᱵ ᱦᱩᱭ ᱟᱠᱟᱱᱟ, ᱟᱹᱵᱤᱱ ᱵᱤᱱ ᱧᱮᱞᱮᱜᱼᱟ, ᱟᱵᱚ ᱢᱤᱫᱴᱟᱝ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱭᱟ, ᱡᱟᱦᱟᱸᱭ ᱵᱚ ᱢᱮᱛᱟᱭ ᱠᱟᱱᱟ ᱢᱳᱦᱚᱱ ᱥᱚᱨᱠᱟᱨ, ᱢᱮᱱᱠᱷᱟᱱ ᱱᱩᱭ ᱟᱹᱫᱤᱵᱟᱹᱥᱤ ᱵᱟᱠᱷᱨᱟ ᱱᱤᱛ ᱵᱷᱳᱨ ᱱᱟᱥᱮᱱᱟᱜ ᱫᱟᱭᱟ ᱫᱩᱞᱟᱹᱲ ᱛᱟᱭ ᱵᱟᱹᱱᱩᱜᱼᱟ᱾ ᱱᱟᱥᱮᱱᱟᱜ ᱯᱟᱞᱮ ᱡᱟᱦᱟᱸ ᱦᱤᱞᱳᱜ ᱠᱷᱚᱱ ᱱᱚᱣᱟ ᱜᱷᱚᱴᱚᱱᱟ ᱜᱷᱚᱴᱟᱣ ᱟᱠᱟᱱᱟ, ᱤᱱᱟᱹ ᱦᱤᱞᱳᱜ ᱨᱮᱜᱮ ᱟᱡ ᱫᱚ ᱵᱟᱰᱟᱭ ᱟᱠᱟᱫᱼᱟᱭ᱾ ᱵᱟᱰᱟᱭ ᱛᱩᱞᱩᱡ ᱱᱩᱠᱩ ᱟᱡᱨᱮᱱ ᱥᱮᱛᱟ ᱟᱨ ᱵᱟᱝ ᱯᱩᱞᱤᱥ ᱥᱮᱛᱟ ᱛᱟᱭ ᱩᱱᱠᱩ ᱵᱷᱮᱡᱟ ᱟᱠᱟᱫ ᱠᱚᱣᱟ, ᱱᱩᱠᱩ ᱟᱹᱫᱤᱵᱟᱹᱥᱤ ᱠᱚᱫᱚ ᱞᱟᱜᱟ ᱠᱚᱯᱮ᱾ ᱚᱱᱮ ᱵᱟᱠᱚ ᱢᱮᱱᱟ, ᱚᱱᱮ ᱵᱤᱨᱮᱢ ᱥᱟᱯᱷᱟᱭ ᱠᱷᱟᱱ ᱫᱚ ᱚᱱᱟ ᱢᱮᱬᱦᱮᱫ ᱨᱮᱭᱟᱜ ᱵᱩᱰᱤᱭᱟᱹ, ᱠᱟᱴ ᱨᱮᱭᱟᱜ ᱰᱟᱸᱰᱚᱢ ᱞᱟᱜᱟᱣ ᱠᱟᱛᱮ ᱚᱱᱟ ᱠᱟᱴ ᱨᱮᱭᱟᱜ ᱡᱚᱛᱚ ᱫᱟᱨᱮ ᱢᱟᱜ ᱥᱟᱯᱷᱟᱭ ᱢᱮ᱾ ᱚᱱᱟ ᱞᱮᱠᱟ ᱱᱤᱛᱚᱜ ᱫᱚ ᱥᱚᱨᱠᱟᱨ ᱚᱱᱠᱟᱭ ᱠᱟᱹᱢᱤ ᱠᱟᱱᱟ, ᱰᱚᱵᱚᱞ ᱤᱧᱡᱤᱱ ᱥᱚᱨᱠᱟᱨ᱾ ᱟᱹᱵᱤᱱ ᱧᱮᱞ ᱵᱤᱱ, ᱱᱤᱛᱚᱜ ᱢᱤᱫᱴᱟᱝ ᱟᱹᱫᱤᱵᱟᱹᱥᱤ ᱢᱩᱠᱷᱭᱚᱢᱚᱱᱛᱨᱤ ᱫᱚᱦᱚ ᱟᱠᱟᱫᱮᱭᱟ, ᱢᱮᱱᱠᱷᱟᱱ ᱟᱹᱫᱤᱵᱟᱹᱥᱤ ᱜᱮ ᱞᱟᱜᱟᱭᱮᱫ ᱠᱚᱣᱟᱭ, ᱟᱹᱫᱤᱵᱟᱹᱥᱤ ᱠᱚᱭ ᱥᱟᱢᱵᱟᱣᱮᱫ ᱠᱚᱣᱟ᱾ ᱢᱤᱫᱴᱟᱝ ᱟᱹᱫᱤᱵᱟᱹᱥᱤ ᱠᱩᱲᱤ ᱦᱚᱯᱚᱱ ᱪᱮᱛᱟᱱ ᱨᱮ ᱩᱱ ᱢᱟᱨᱟᱝ ᱚᱛᱛᱟᱪᱟᱨ ᱦᱩᱭᱱᱟ, ᱱᱟᱥᱮᱱᱟᱜ ᱤᱱᱟᱹᱜ ᱦᱚᱸ ᱛᱟᱭ ᱫᱟᱭᱟ ᱢᱟᱭᱟ ᱵᱟᱹᱱᱩᱜᱼᱟ, ᱤᱱᱟᱹᱜ ᱦᱚᱸ ᱱᱚᱡᱚᱨ ᱵᱟᱹᱱᱩᱜᱼᱟ᱾ ᱚᱱᱟ ᱞᱟᱹᱜᱤᱫ ᱠᱷᱟᱱ ᱠᱳᱱᱳᱥᱤ ᱯᱚᱫᱚᱠᱷᱮᱯ ᱵᱟᱭ ᱤᱫᱤ ᱫᱟᱲᱮᱭᱟᱜ ᱠᱟᱱᱟ᱾ ᱚᱱᱟ ᱞᱟᱹᱜᱤᱫ ᱯᱚᱫᱚᱠᱷᱮᱯ ᱤᱫᱤ ᱞᱟᱹᱜᱤᱫ ᱥᱚᱢᱚᱭ ᱞᱟᱜᱟᱣᱟᱭ ᱠᱟᱱᱟ᱾ ᱢᱮᱱᱠᱷᱟᱱ ᱱᱤᱛᱚᱜ ᱟᱵᱚᱨᱮᱱ ᱩᱱᱟᱹᱝ ᱱᱩᱠᱩ ᱠᱩᱲᱤ ᱦᱚᱯᱚᱱ ᱩᱱᱟᱹᱝ ᱛᱟᱠᱚ ᱫᱟᱲᱮ ᱰᱷᱮᱨ, ᱢᱤᱫᱴᱟᱝ ᱯᱩᱞᱤᱥ ᱠᱚ ᱫᱟᱞ ᱠᱮᱫᱮ ᱛᱮ ᱩᱱᱤ ᱠᱚ ᱫᱟᱞ ᱪᱷᱚᱴᱟ ᱠᱮᱫᱮ ᱠᱚᱴᱚᱠ ᱰᱟᱠᱛᱚᱨ ᱠᱷᱟᱱᱟ ᱠᱚ ᱵᱷᱮᱡᱟ ᱠᱮᱫᱮᱭᱟ᱾ ᱤᱧ ᱢᱟ ᱦᱟᱦᱟᱲᱟ ᱜᱤᱧ ᱵᱩᱡᱷᱟᱹᱣᱟ, ᱢᱤᱫᱴᱟᱝ ᱠᱩᱲᱤ ᱴᱷᱮᱱ ᱠᱷᱚᱱ ᱯᱩᱞᱤᱥ ᱠᱚ ᱫᱟᱞ ᱦᱚᱪᱚᱜ ᱠᱟᱱᱟ, ᱢᱮᱱᱠᱷᱟᱱ ᱚᱠᱟ ᱞᱮᱠᱟᱱ ᱟᱡᱨᱮᱱ ᱱᱩᱠᱩ ᱯᱩᱞᱤᱥ ᱵᱤᱵᱷᱟᱜᱽ ᱮ ᱫᱚᱦᱚ ᱟᱠᱟᱫ ᱠᱚᱣᱟ? ᱱᱚᱣᱟ ᱫᱚ ᱡᱚᱛᱚ ᱟᱡᱟᱜ ᱢᱤᱫᱴᱟᱝ ᱪᱟᱞ ᱠᱟᱱᱟ᱾ ᱟᱵᱚ ᱟᱹᱫᱤᱵᱟᱹᱥᱤ ᱠᱚ ᱪᱮᱫ ᱞᱮᱠᱟ ᱱᱚᱰᱮ ᱠᱷᱚᱱᱮ ᱞᱟᱜᱟ ᱵᱚᱱᱟ ᱟᱨ ᱟᱹᱫᱤᱵᱟᱹᱥᱤ ᱠᱚᱣᱟᱜ ᱡᱩᱢᱤᱫ ᱪᱮᱫ ᱞᱮᱠᱟ ᱨᱟᱹᱯᱩᱫᱟ, ᱚᱱᱟ ᱩᱭᱦᱟᱹᱨ ᱠᱟᱱ ᱛᱟᱭᱟ ᱢᱤᱫᱴᱟᱝ ᱱᱩᱭ᱾ ᱱᱚᱣᱟ ᱯᱩᱞᱤᱥ ᱠᱚ ᱫᱟᱞ ᱦᱚᱪᱚᱭᱮᱱᱟᱭ ᱢᱮᱱ ᱠᱮᱜᱼᱟ, ᱱᱚᱣᱟ ᱛᱤᱱᱟᱹᱜ ᱠᱷᱟᱹᱞᱤ ᱛᱤᱱᱟᱹᱜ ᱥᱟᱹᱨᱤᱭᱟ, ᱪᱮᱫ ᱵᱤᱱ ᱢᱮᱱᱟ? ᱟᱸᱡᱚᱢ ᱧᱮᱞ ᱵᱤᱱ, ᱢᱤᱫᱴᱟᱝ ᱵᱤᱨ ᱟᱹᱵᱤᱱ ᱢᱟᱹᱪᱤᱥ ᱵᱟᱹᱵᱤᱱ ᱪᱷᱚᱨᱟ ᱠᱷᱟᱱ ᱚᱸᱰᱮ ᱵᱟᱭ ᱥᱟᱞᱜᱟᱣᱟ, ᱦᱮᱸ ᱪᱮ? ᱟᱹᱵᱤᱱ ᱯᱩᱞᱤᱥ ᱠᱚ ᱫᱟᱞ ᱦᱚᱪᱚᱭᱮᱱᱟ, ᱯᱩᱞᱤᱥ ᱪᱮᱫ ᱠᱷᱟᱹᱛᱤᱨ ᱠᱚ ᱫᱟᱞ ᱦᱚᱪᱚ? ᱯᱩᱞᱤᱥ ᱠᱚ ᱫᱟᱫᱟᱞ ᱠᱟᱱ ᱠᱷᱟᱹᱛᱤᱨ ᱯᱩᱞᱤᱥ ᱠᱚ ᱫᱟᱞ ᱦᱚᱪᱚ ᱟᱠᱟᱱᱟ᱾ ᱟᱹᱵᱤᱱ ᱧᱮᱞ ᱵᱤᱱ, ᱢᱤᱫᱴᱟᱝ ᱠᱩᱲᱤ ᱦᱚᱯᱚᱱ ᱪᱮᱛᱟᱱ ᱨᱮ ᱛᱮᱦᱮᱧ ᱚᱛᱛᱟᱪᱟᱨ ᱦᱩᱭᱱᱟ, ᱢᱤᱫᱴᱟᱝ ᱯᱟᱴᱷᱟᱱ ᱠᱚᱲᱟᱭ ᱚᱛᱛᱟᱪᱟᱨ ᱠᱮᱜᱼᱟ, ᱩᱱᱤᱭᱟᱜ ᱪᱮᱛᱟᱱ ᱨᱮ ᱯᱚᱫᱚᱠᱷᱮᱯ ᱞᱟᱹᱜᱤᱫ, ᱩᱱᱤ ᱟᱨᱮᱥᱴ ᱞᱟᱹᱜᱤᱫ ᱟᱡ ᱫᱚ ᱥᱚᱢᱚᱭ ᱞᱟᱜᱟᱣ ᱟᱫᱮᱭᱟ᱾ ᱚᱱᱟ ᱤᱫᱤ ᱠᱟᱛᱮ ᱡᱮᱛᱮ ᱢᱮᱛᱟᱭ ᱢᱮ ᱞᱚᱜᱚᱱ ᱫᱷᱟᱨᱟ ᱟᱨᱮᱥᱴ ᱮᱢ, ᱮᱱᱠᱷᱟᱱ ᱫᱚ ᱩᱱᱤ ᱚᱱᱟ ᱵᱟᱭ ᱩᱭᱦᱟᱹᱨ ᱫᱟᱲᱮᱭᱟᱫᱟ᱾ ᱢᱩᱪᱟᱹᱫ ᱨᱮ ᱟᱵᱚᱨᱮᱱ ᱦᱚᱲ ᱡᱮᱛᱮ ᱵᱮᱲᱮ ᱨᱮᱲᱦᱟ ᱦᱚᱨ ᱨᱮᱠᱚ ᱫᱩᱲᱩᱵ ᱮᱱᱟ, ᱩᱱᱠᱩ ᱫᱚ ᱚᱱᱟ ᱫᱩᱲᱩᱵ ᱠᱷᱚᱱ ᱵᱟᱭ ᱫᱩᱲᱩᱵ ᱦᱚᱪᱚ ᱠᱚᱣᱟ, ᱱᱩᱠᱩ ᱫᱚ ᱞᱟᱜᱟ ᱠᱮᱫ ᱠᱚᱣᱟᱭ, ᱴᱷᱮᱸᱜᱟ ᱦᱟᱛᱮ ᱯᱟᱦᱟᱨ ᱠᱮᱫ ᱠᱚᱣᱟ᱾ ᱚᱱᱟ ᱪᱮᱫ ᱡᱟᱥᱴᱤᱥ ᱠᱟᱱᱟ? ᱚᱱᱟ ᱫᱚ ᱪᱮᱫ ᱵᱮᱥ ᱠᱟᱛᱷᱟ ᱠᱟᱱᱟ? ᱯᱩᱞᱤᱥ ᱩᱱᱟᱹᱜ ᱚᱰᱟᱨ ᱮ ᱮᱢᱟ ᱫᱮᱭᱟ, ᱯᱩᱞᱤᱥ ᱵᱤᱵᱷᱟᱜᱽ ᱩᱱᱟᱹᱜ ᱚᱰᱟᱨ ᱮ ᱮᱢᱟ ᱫᱮᱭᱟ, ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱚᱱᱩᱥᱟᱨᱮ ᱡᱟᱦᱟᱸᱭ ᱜᱮ ᱞᱟᱴᱷᱤ ᱪᱟᱨᱡᱽ ᱫᱟᱲᱮᱭᱟᱠᱚᱣᱟᱭ᱾ ᱵᱟᱫᱽᱫᱷᱚᱛᱮ ᱡᱩᱫᱤ ᱯᱟᱵᱽᱞᱤᱠ ᱪᱮᱛᱟᱱ ᱨᱮ ᱦᱟᱛ ᱮ ᱞᱟᱜᱟᱣᱟ, ᱮᱱᱠᱷᱟᱱ ᱫᱚ ᱯᱟᱵᱽᱞᱤᱠ ᱫᱚ ᱦᱟᱛ ᱠᱚ ᱞᱟᱜᱟᱣ ᱜᱮᱭᱟ᱾ ᱚᱱᱟ ᱫᱚ ᱟᱹᱵᱤᱱ ᱧᱮᱞ ᱵᱤᱱ, ᱟᱠᱚ ᱟᱠᱚ ᱫᱟᱹᱲ ᱠᱩᱯᱩᱫᱟᱹᱣ ᱵᱷᱤᱛᱟᱹᱨ ᱨᱮ ᱩᱱᱠᱩ ᱫᱚ ᱡᱟᱦᱟᱸ ᱟᱠᱚ ᱟᱠᱚ ᱠᱚ ᱫᱟᱞ ᱛᱟᱯᱟᱞ ᱟᱠᱟᱱᱟ, ᱵᱚᱛᱚᱨ ᱩᱱᱟᱹᱝ ᱰᱷᱮᱨ ᱢᱟᱦᱚᱞ ᱧᱮᱞᱛᱮ ᱱᱩᱠᱩ ᱫᱚᱠᱚ ᱵᱷᱤᱸᱫᱟᱹᱲ ᱟᱠᱟᱱᱟ, ᱚᱠᱟ ᱨᱮᱠᱚ ᱥᱚᱢᱵᱚᱨ ᱟᱠᱟᱱᱟ, ᱥᱚᱢᱵᱚᱨ ᱛᱮ ᱩᱱᱠᱩ ᱫᱚ ᱱᱤᱛᱚᱜ ᱚᱠᱟᱨᱮ ᱵᱚᱦᱚᱜ ᱮ ᱯᱚᱥᱟᱜ ᱟᱠᱟᱱᱟ, ᱩᱱᱤ ᱰᱟᱠᱛᱚᱨ ᱠᱷᱟᱱᱟ ᱨᱮ ᱢᱮᱱᱟᱭᱟ, ᱚᱱᱟ ᱫᱚᱠᱚ ᱢᱮᱱ ᱠᱮᱭᱟ ᱱᱩᱠᱩ ᱟᱹᱫᱤᱵᱟᱹᱥᱤ ᱠᱩᱲᱤ ᱦᱚᱯᱚᱱ ᱠᱚ ᱫᱟᱞ ᱠᱮᱫ ᱞᱮᱭᱟ᱾ ᱡᱟᱦᱟᱸ ᱱᱟᱦᱟᱜ ᱟᱵᱚ ᱠᱚ ᱟᱨᱮᱥᱴ ᱟᱠᱟᱫ ᱠᱚᱣᱟ ᱱᱟᱦᱟᱜ 34 ᱡᱚᱱ, ᱩᱱᱠᱩ ᱚᱠᱟ ᱞᱮᱠᱟ ᱨᱮᱵᱚ ᱚᱰᱚᱠ ᱠᱚᱣᱟ, ᱚᱱᱟ ᱤᱫᱤ ᱠᱟᱛᱮ ᱪᱮᱫ ᱵᱤᱱ ᱢᱮᱱᱮᱫᱼᱟ? ᱟᱫᱚ ᱟᱹᱫᱤᱵᱟᱹᱥᱤ ᱠᱚᱣᱟᱜ ᱡᱩᱢᱤᱫ, ᱵᱷᱚᱸᱡᱽ ᱫᱤᱥᱚᱢ ᱨᱮᱱ ᱦᱟᱱᱟ ᱠᱚᱬ ᱠᱷᱚᱱ ᱱᱚᱣᱟ ᱠᱚᱬ, ᱩᱰᱤᱥᱟ ᱨᱮᱭᱟᱜ ᱡᱚᱛᱚ ᱯᱚᱱᱚᱛ ᱨᱮᱭᱟᱜ ᱡᱚᱛᱚ ᱠᱷᱚᱱ ᱢᱟᱨᱟᱝ ᱡᱤᱞᱟᱹ ᱦᱩᱭᱩᱜ ᱠᱟᱱᱟ ᱟᱵᱚ ᱱᱚᱣᱟ ᱢᱚᱭᱩᱨᱵᱷᱚᱸᱡᱽ ᱦᱚᱱᱚᱛ᱾ ᱚᱱᱟᱨᱮ ᱥᱟᱱᱟᱢ ᱟᱹᱫᱤᱵᱟᱹᱥᱤ ᱠᱚ ᱛᱮᱦᱮᱧ ᱠᱚ ᱦᱮᱡ ᱥᱮᱴᱮᱨ ᱟᱠᱟᱱᱟ᱾ ᱡᱩᱫᱤ ᱛᱮᱦᱮᱧᱟᱜ ᱫᱤᱱ ᱨᱮ ᱱᱩᱱᱟᱹᱝ ᱦᱚᱲᱟᱜ ᱨᱟᱜ ᱦᱚᱢᱚᱨ, ᱱᱩᱱᱟᱹᱝ ᱦᱚᱲᱟᱜ ᱱᱮᱦᱚᱨ ᱥᱚᱨᱠᱟᱨ ᱵᱟᱭ ᱟᱸᱡᱚᱢᱟ, ᱢᱳᱦᱚᱱ ᱥᱚᱨᱠᱟᱨ ᱵᱟᱭ ᱟᱸᱡᱚᱢᱟ, ᱟᱨ ᱫᱷᱤᱱᱟᱹᱝ ᱫᱚ ᱩᱱᱤ ᱥᱚᱨᱠᱟᱨ ᱵᱤᱨᱳᱫᱷ ᱨᱮ ᱪᱮᱫ ᱪᱤᱠᱟᱹ, ᱜᱟᱯᱟ ᱛᱮᱦᱮᱧ 5ᱴᱟ ᱵᱷᱳᱨ ᱚᱠᱛᱚ ᱮᱢ ᱟᱠᱟᱱᱟ, ᱡᱩᱫᱤ ᱜᱟᱯᱟ ᱵᱷᱳᱨ ᱟᱡᱟᱜ ᱚᱱᱟ ᱱᱟᱥᱮᱱᱟᱜ ᱦᱚᱸ ᱵᱟᱭ ᱢᱮᱫ ᱞᱩᱛᱩᱨᱚᱜᱼᱟ, ᱮᱱᱠᱷᱟᱱ ᱫᱚᱨᱠᱟᱨ ᱯᱟᱲᱟᱜᱼᱟ ᱱᱚᱣᱟ ᱢᱚᱭᱩᱨᱵᱷᱚᱸᱡᱽ ᱵᱚᱱᱫ ᱥᱩᱢᱩᱝ ᱫᱚ ᱚᱱᱤᱨᱫᱤᱥᱴᱚ ᱠᱟᱞ ᱞᱟᱹᱜᱤᱫ ᱵᱚᱱᱫ ᱦᱩᱭᱩᱜᱼᱟ, ᱵᱟᱝᱠᱷᱟᱱ ᱫᱚᱨᱠᱟᱨ ᱯᱟᱲᱟᱜᱼᱟ ᱟᱹᱛᱩ ᱪᱷᱚᱠᱚ ᱪᱷᱚᱠᱚ ᱡᱚᱛᱚ ᱥᱚᱵ ᱰᱤᱵᱷᱤᱡᱚᱱ, ᱡᱚᱛᱚ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱥᱮᱸᱜᱮᱞ ᱥᱟᱞᱜᱟᱣ ᱦᱩᱭᱩᱜᱼᱟ᱾ ᱛᱚ ᱟᱸᱡᱚᱢ ᱠᱮᱫ ᱜᱮᱭᱟ ᱵᱚᱱ, ᱱᱚᱜᱼᱚᱭ ᱜᱚᱢᱠᱮ ᱛᱤᱠᱤᱱ ᱦᱚᱸ ᱟᱹᱰᱤ ᱟᱭᱢᱟ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱚᱱᱟ ᱥᱟᱶᱛᱮ ᱢᱤᱫᱴᱮᱡ ᱟᱵᱚ ᱢᱟᱱᱮ 12 ᱛᱟᱹᱨᱤᱠᱷ ᱡᱟᱦᱟᱸ ᱜᱷᱚᱴᱚᱱᱟ ᱦᱩᱭ ᱞᱮᱱᱟ ᱟᱵᱚ ᱥᱳᱱᱟᱯᱩᱥ ᱟᱹᱛᱩ ᱨᱮᱱᱟᱜ ᱢᱤᱫ ᱟᱵᱚ ᱥᱟᱱᱛᱟᱲᱤ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱞᱮᱱᱟ, ᱛᱚ ᱚᱱᱟ ᱤᱫᱤ ᱠᱟᱛᱮ ᱜᱮ ᱟᱵᱚᱨᱮᱱ ᱦᱟᱸᱜ ᱚᱱᱟ ᱯᱩᱞᱤᱥ ᱥᱟᱞᱟᱜ ᱡᱟᱦᱟᱸ ᱪᱤᱠᱟᱹ ᱱᱟᱦᱟᱜ ᱠᱚ ᱫᱷᱟᱥᱛᱟ ᱫᱷᱩᱥᱛᱤ ᱛᱟᱯᱟᱢ ᱦᱩᱭ ᱟᱠᱟᱱᱟ, ᱚᱸᱰᱮ ᱦᱚᱸ ᱟᱵᱚ ᱟᱹᱫᱤᱵᱟᱹᱥᱤ ᱜᱮᱠᱚ ᱫᱚᱥ ᱦᱚᱪᱚᱭᱮᱱᱟ ᱟᱨ ᱚᱱᱠᱟ ᱜᱮ ᱫᱚᱯᱷᱟ ᱠᱚ ᱞᱟᱜᱟᱣ ᱟᱠᱟᱫ ᱵᱚᱱᱟ᱾ ᱛᱚ ᱚᱱᱟ ᱫᱚᱯᱷᱟ ᱨᱮ ᱡᱟᱦᱟᱸ ᱱᱟᱦᱟᱜ ᱠᱚ ᱤᱭᱟᱹ ᱠᱟᱱᱟ, ᱚᱱᱟ ᱤᱫᱤ ᱠᱟᱛᱮ ᱜᱮ ᱱᱟᱦᱟᱜ 34 ᱡᱚᱱ ᱠᱚ ᱟᱨᱮᱥᱴ ᱟᱠᱟᱫ ᱠᱚᱣᱟ᱾ ᱛᱚ ᱚᱱᱟ ᱩᱱᱠᱩ ᱱᱤᱨᱫᱳᱥᱤ ᱡᱟᱦᱟᱸ ᱠᱷᱟᱞᱟᱥ ᱞᱟᱹᱜᱤᱫ ᱟᱵᱚ ᱟᱹᱫᱤᱵᱟᱹᱥᱤ ᱦᱚᱲ ᱥᱟᱱᱛᱟᱲ ᱜᱟᱛᱟᱠ ᱨᱮᱱ ᱡᱚᱛᱚ ᱦᱟᱡᱟᱨ ᱦᱟᱡᱟᱨ ᱦᱚᱲ ᱵᱚ ᱡᱟᱨᱣᱟ ᱠᱟᱱᱟ᱾ ᱛᱚᱵᱮ ᱦᱚᱞᱟ ᱠᱷᱚᱡᱟᱜ ᱛᱮᱦᱮᱧ ᱦᱟᱹᱞᱤᱡ ᱨᱮᱦᱲᱟ ᱫᱩᱲᱩᱵ ᱨᱮ ᱵᱟᱝ ᱮ ᱢᱮᱫ ᱞᱩᱛᱩᱨᱟᱜ ᱠᱟᱱᱟ᱾ ᱛᱚ ᱱᱚᱰᱮ ᱟᱹᱞᱤᱧ ᱦᱚᱸ ᱟᱹᱰᱤ ᱫᱩᱠ ᱜᱮᱞᱤᱧ ᱵᱩᱡᱷᱟᱹᱣᱮᱫᱼᱟ, ᱛᱚ ᱢᱤᱰᱤᱭᱟ ᱵᱟᱞᱟ ᱠᱟᱛᱮ ᱦᱚᱸ᱾ ᱛᱚ ᱧᱮᱞᱟᱵᱚ, ᱟᱨ ᱴᱟᱭᱤᱢ ᱮ ᱮᱢ ᱟᱠᱟᱫ 5ᱴᱟ ᱦᱟᱹᱨᱤᱡ, ᱟᱨ ᱱᱟᱜ ᱫᱮᱞᱟ ᱯᱨᱚᱛᱤᱠᱨᱤᱭᱟ ᱵᱚ ᱦᱟᱛᱟᱣᱟ᱾ ᱟᱨ ᱜᱚᱢᱠᱮ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ᱾ ᱟᱹᱞᱤᱧᱟᱜ ᱧᱩᱛᱩᱢ ᱠᱷᱮᱞᱟᱨᱟᱢ ᱦᱟᱸᱥᱫᱟ, ᱩᱯᱩᱨᱵᱮᱲᱟ ᱯᱤᱲ ᱯᱟᱨᱜᱟᱱᱟ᱾ ᱦᱚᱞᱟ ᱠᱷᱚᱱᱟᱜ ᱛᱮᱦᱮᱧ ᱢᱮᱥᱟ 48 ᱜᱷᱚᱱᱴᱟ ᱨᱮᱱᱟᱜ ᱦᱩᱭᱩᱜ ᱠᱟᱱᱟ᱾ ᱱᱤᱛ ᱫᱷᱟᱹᱵᱤᱡ ᱛᱮ ᱯᱨᱚᱥᱟᱥᱚᱱ ᱪᱮᱫ ᱦᱚᱸ ᱚᱱᱠᱟ ᱵᱟᱭ ᱢᱮᱫ ᱞᱩᱛᱩᱨ ᱠᱟᱜᱼᱟ, ᱪᱮᱫ ᱵᱤᱱ ᱞᱟᱹᱭᱟ? ᱱᱚᱰᱮ ᱯᱨᱚᱥᱟᱥᱚᱱᱤᱠ ᱮ ᱞᱟᱹᱭᱮᱜᱼᱟ ᱟᱨ ᱵᱟᱝ ᱮ ᱩᱭᱦᱟᱹᱨᱚᱜ ᱠᱟᱱᱟ ᱡᱮ ᱟᱹᱫᱤᱢ ᱡᱟᱹᱛᱤ ᱟᱹᱫᱤᱵᱟᱹᱥᱤ ᱛᱤᱱᱟᱹᱜ ᱟᱠᱚᱣᱟᱜ ᱢᱟᱱᱮ ᱥᱟᱦᱟᱣ ᱞᱟᱹᱜᱤᱫ ᱫᱟᱲᱮ ᱢᱮᱱᱟᱜᱼᱟ᱾ ᱛᱚ ᱚᱱᱟ ᱱᱟᱦᱟᱜ ᱵᱤᱰᱟᱹᱣᱮᱫ ᱵᱚᱱ ᱱᱤᱛᱚᱜ ᱫᱚ᱾ ᱛᱚ ᱩᱱᱤ ᱟᱡ ᱮ ᱩᱭᱦᱟᱹᱨ ᱟᱠᱟᱫᱼᱟ ᱡᱮ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱟᱠᱚᱣᱟᱜ ᱦᱚᱠ ᱟᱨ ᱟᱹᱭᱫᱟᱹᱨᱤ ᱧᱟᱢ ᱞᱟᱹᱜᱤᱫ ᱫᱚᱠᱚ ᱦᱚᱠᱫᱟᱨ ᱠᱟᱱ ᱜᱮᱭᱟ, ᱠᱤᱱᱛᱩ ᱱᱚᱰᱮ ᱡᱟᱦᱟᱱᱟᱜ ᱯᱨᱚᱥᱟᱥᱚᱱᱤᱠ ᱢᱮᱱᱟᱜ ᱠᱚᱣᱟ, ᱩᱱᱠᱩ ᱢᱟ ᱱᱟᱦᱟᱜ ᱠᱚ ᱢᱮᱱᱟ, ᱟᱞᱮᱭᱟᱜ ᱛᱤ ᱨᱮᱢᱟ ᱵᱟᱹᱱᱩᱜ ᱟᱹᱱᱤᱡ ᱡᱮᱞᱟᱯᱟᱲ ᱪᱮᱛᱟᱱ ᱨᱮ᱾ ᱱᱚᱰᱮ ᱡᱮᱞᱟᱯᱟᱲᱮ ᱢᱮᱱᱮᱜᱼᱟ ᱳᱰᱤᱥᱟ ᱥᱚᱨᱠᱟᱨ ᱪᱮᱛᱟᱱ ᱨᱮ᱾ ᱛᱮᱬᱩ ᱱᱚᱣᱟ ᱟᱵᱚᱣᱟᱜ ᱡᱟᱦᱟᱸ ᱛᱤᱱᱟᱹᱜ ᱨᱮᱦᱲᱟ ᱠᱟᱛᱷᱟ ᱫᱚ ᱜᱚᱴᱟ ᱜᱮ ᱥᱮᱱᱚᱜ ᱠᱟᱱᱟ, ᱩᱱᱠᱩ ᱦᱚᱸᱠᱚ ᱵᱤᱪᱟᱹᱨᱮᱫ ᱜᱮᱭᱟ᱾ ᱟᱨ ᱟᱹᱰᱤ ᱞᱚᱜᱚᱱ ᱱᱚᱣᱟ ᱢᱤᱫᱴᱮᱱ ᱠᱩᱞᱤ ᱥᱟᱱᱟᱧᱟ, ᱯᱩᱞᱤᱥ ᱡᱩᱫᱤ ᱟᱯᱮ ᱠᱚ ᱫᱟᱞ ᱯᱮᱭᱟ ᱠᱚ ᱢᱮᱱᱠᱷᱟᱱ ᱫᱚ ᱴᱷᱤᱠ ᱜᱮᱭᱟ, ᱟᱯᱮ ᱡᱩᱫᱤ ᱯᱩᱞᱤᱥ ᱯᱮ ᱫᱟᱞ ᱨᱩᱣᱟᱹᱲ ᱠᱮᱫ ᱠᱚᱣᱟ, ᱮᱱᱛᱮ ᱠᱷᱟᱱ ᱟᱯᱮ ᱠᱚ ᱡᱮᱞ ᱠᱮᱫ ᱯᱮᱭᱟ᱾ ᱵᱟᱝᱟ, ᱱᱚᱣᱟ ᱫᱚ ᱡᱤᱱᱤᱥ ᱫᱚ ᱮᱠᱛᱚᱨᱯᱷᱟ ᱵᱤᱪᱟᱹᱨ ᱵᱮᱵᱚᱥᱛᱷᱟ ᱞᱮᱠᱟᱧ ᱵᱩᱡᱷᱟᱹᱣᱮᱫ᱾ ᱵᱟᱝᱟ, ᱱᱚᱣᱟ ᱫᱚ ᱱᱟᱦᱟᱜ ᱮᱠᱛᱚᱨᱯᱷᱟ ᱵᱤᱪᱟᱹᱨ ᱵᱮᱵᱚᱥᱛᱷᱟ ᱫᱚ ᱵᱟᱝᱟ, ᱡᱟᱦᱟᱸ ᱪᱮ ᱱᱟᱦᱟᱜ ᱥᱚᱨᱠᱟᱨᱟᱜ ᱱᱚᱣᱟ ᱱᱟᱦᱟᱜ ᱱᱤᱭᱚᱢ ᱡᱟᱦᱟᱱᱟᱜ ᱠᱚ ᱵᱮᱱᱟᱣ ᱦᱚᱴᱚ ᱟᱠᱟᱫ, ᱟᱠᱚ ᱱᱚᱰᱮ ᱱᱟᱦᱟᱜ ᱟᱯᱮ ᱠᱚ ᱫᱟᱞ ᱠᱮᱫ ᱯᱮᱭᱟ, ᱫᱳᱥ ᱵᱟᱹᱱᱩᱜ ᱛᱟᱯᱮᱭᱟ, ᱫᱟᱞ ᱠᱮᱫ ᱯᱮᱭᱟ ᱠᱚ᱾ ᱟᱨ ᱟᱯᱮ ᱯᱮ ᱫᱟᱞ ᱨᱩᱣᱟᱹᱲ ᱠᱮᱫ ᱠᱚᱣᱟ᱾ ᱦᱳᱭ, ᱚᱱᱟ ᱢᱟ ᱟᱹᱞᱤᱧ ᱞᱤᱧ ᱢᱮᱱ ᱠᱮᱫ ᱜᱮᱭᱟ, ᱟᱹᱞᱤᱧ ᱢᱟ ᱱᱚᱣᱟ ᱞᱤᱧ ᱢᱮᱱ ᱠᱮᱭᱟ ᱡᱮ ᱵᱟᱝᱟ, ᱟᱠᱚ ᱠᱚ ᱫᱟᱞ ᱠᱮᱫ ᱠᱚᱣᱟ, ᱟᱠᱚ ᱠᱚ ᱫᱟᱞ ᱠᱮᱫ ᱵᱚᱣᱟ, ᱟᱵᱚ ᱵᱚᱱ ᱫᱟᱞ ᱠᱮᱫ ᱠᱚᱣᱟ, ᱵᱟᱥ, ᱦᱤᱥᱟᱹᱵ ᱵᱟᱨᱟᱵᱟᱨ ᱪᱟᱵᱟᱭᱮᱱᱟ᱾ ᱛᱚ ᱡᱤᱱᱤᱥ ᱫᱚ ᱱᱚᱣᱟ ᱞᱟᱹᱜᱤᱫ ᱠᱚ ᱡᱮᱞ ᱟᱠᱟᱫ ᱵᱚᱣᱟ, ᱡᱮᱦᱮᱛᱩ ᱱᱚᱣᱟ ᱱᱟᱦᱟᱜ ᱵᱷᱟᱨᱚᱛ ᱨᱮᱱᱟᱜ ᱥᱚᱝᱵᱤᱫᱷᱟᱱ ᱨᱮ ᱡᱟᱦᱟᱸ ᱦᱤᱥᱟᱹᱵ ᱱᱟᱦᱟᱜ ᱨᱟᱭᱨᱤᱛ ᱠᱚ ᱚᱞ ᱦᱚᱴᱚ ᱟᱠᱟᱫᱼᱟ, ᱚᱱᱟ ᱨᱟᱭᱨᱤᱛ ᱨᱮ ᱱᱚᱣᱟ ᱦᱤᱥᱟᱹᱵ ᱠᱚ ᱚᱞ ᱦᱚᱴᱚ ᱟᱠᱟᱫᱼᱟ, ᱡᱮᱦᱮᱛᱩ ᱩᱱᱠᱩ ᱫᱚ ᱱᱟᱦᱟᱜ ᱠᱚᱵᱚᱱ, ᱟᱵᱚᱨᱮᱱ ᱦᱚᱲ ᱜᱮ ᱱᱟᱦᱟᱜ ᱢᱮᱱᱟᱜ ᱟᱠᱟᱫ ᱠᱚᱜᱮᱭᱟ, ᱡᱟᱦᱟᱸ ᱛᱤᱱᱟᱹᱜ ᱜᱮ ᱱᱟᱦᱟᱜ ᱱᱚᱰᱮ ᱢᱮᱱᱟᱜ ᱠᱚᱣᱟ ᱫᱟᱫᱟᱞ ᱠᱚ, ᱩᱱᱠᱩ ᱦᱚᱸ ᱱᱟᱦᱟᱜ ᱟᱵᱚᱨᱮᱱ ᱦᱚᱲ ᱠᱟᱱ ᱜᱮᱭᱟ ᱠᱚ, ᱟᱵᱚᱨᱮᱱ ᱵᱚᱭᱦᱟ ᱠᱟᱱᱟᱭ, ᱚᱠᱚᱭ ᱫᱚ ᱠᱟᱠᱟ ᱠᱟᱱᱟᱭ, ᱚᱠᱚᱭ ᱫᱚ ᱢᱟᱢᱚ ᱠᱟᱱᱟᱭ᱾ ᱛᱚ ᱱᱚᱰᱮ ᱱᱟᱦᱟᱜ ᱱᱚᱣᱟ ᱡᱤᱱᱤᱥ ᱦᱚᱸ ᱱᱚᱝᱠᱟ ᱠᱟᱱᱟ, ᱡᱮᱦᱮᱛᱩ ᱩᱱᱠᱩ ᱱᱟᱦᱟᱜ ᱱᱤᱛᱚᱝ ᱫᱚ ᱱᱟᱦᱟᱜ ᱥᱚᱨᱠᱟᱨᱟᱜ ᱨᱮᱡᱤᱥᱴᱟᱨ ᱠᱚ ᱨᱮᱡᱤᱥᱴᱟᱨ ᱟᱠᱟᱱᱟ, ᱩᱱᱠᱩ ᱱᱟᱦᱟᱜ ᱚᱱᱟ ᱦᱤᱥᱟᱹᱵ ᱛᱮ ᱱᱟᱦᱟᱜ ᱟᱠᱚ ᱠᱚ ᱫᱟᱞ ᱠᱮᱫ ᱵᱚᱣᱟ, ᱠᱤᱱᱛᱩ ᱟᱵᱚ ᱡᱚᱠᱷᱚᱱ ᱩᱱᱠᱩ ᱠᱚ ᱫᱟᱞ ᱠᱮᱫ ᱵᱚᱣᱟ, ᱟᱵᱚ ᱵᱚᱱ ᱫᱟᱞ ᱨᱩᱣᱟᱹᱲ ᱠᱮᱫ ᱠᱚᱣᱟ᱾ ᱛᱚ ᱤᱧ ᱱᱚᱣᱟ ᱡᱤᱱᱤᱥ ᱦᱚᱸ ᱟᱵᱚ ᱯᱟᱥᱴᱟ ᱠᱷᱚᱱ ᱦᱚᱸ ᱟᱠᱚ ᱡᱟᱦᱟᱸ ᱞᱮᱠᱟ ᱠᱚ ᱠᱮᱥ ᱠᱮᱜᱼᱟ, ᱟᱵᱚ ᱯᱟᱥᱴᱟ ᱠᱷᱚᱱ ᱦᱚᱸ ᱟᱠᱚ ᱪᱮᱛᱟᱱ ᱨᱮ ᱠᱮᱥ ᱫᱚᱨᱠᱟᱨ ᱠᱟᱱ ᱜᱮᱭᱟ᱾ ᱡᱚᱦᱟᱨ ᱜᱮ᱾ ᱡᱚᱦᱟᱨ ᱜᱮ᱾ ᱟᱹᱞᱤᱧ ᱯᱟᱨᱥᱟᱯᱤᱲ ᱯᱟᱨᱜᱟᱱᱟ ᱵᱷᱟᱜᱽᱱᱚᱛᱤ ᱦᱟᱸᱥᱫᱟ᱾ ᱟᱫᱚ ᱡᱟᱦᱳ ᱱᱩᱠᱤᱱ ᱵᱤᱨ ᱵᱟᱦᱟ ᱰᱤᱡᱤᱴᱟᱞ, ᱵᱤᱨ ᱵᱟᱦᱟ ᱰᱤᱡᱤᱴᱟᱞ ᱤᱭᱩᱴᱩᱵᱽ ᱵᱟᱞᱟ ᱟᱹᱞᱤᱧ ᱴᱷᱮᱱ ᱠᱤᱱ ᱦᱮᱡ ᱮᱱᱟ, ᱠᱩᱥᱤ ᱞᱤᱧ ᱵᱩᱡᱷᱟᱹᱣᱟ, ᱥᱟᱨᱦᱟᱣ ᱠᱤᱱᱟᱞᱤᱧ᱾ ᱛᱮᱦᱮᱧᱟᱜ ᱱᱚᱣᱟ ᱢᱟᱱᱮ 48 ᱜᱷᱚᱱᱴᱟ ᱡᱟᱦᱟᱸ ᱦᱩᱭᱮᱱᱟ ᱫᱩᱯᱲᱩᱵ ᱱᱚᱰᱮ, ᱟᱫᱚ ᱟᱹᱞᱤᱧ ᱢᱤᱫᱴᱤᱡ ᱯᱟᱨᱜᱟᱱᱟ ᱦᱤᱥᱟᱹᱵ ᱛᱮ ᱟᱹᱞᱤᱧ ᱱᱚᱣᱟ ᱞᱤᱧ ᱢᱮᱱᱟ, ᱛᱚ ᱟᱹᱞᱤᱧ ᱡᱟᱦᱟᱸ ᱞᱤᱧ ᱢᱮᱱᱟ ᱯᱟᱞᱮ ᱚᱱᱟ ᱡᱚᱛᱚ ᱦᱚᱲ ᱜᱮ ᱱᱟᱦᱟᱜ ᱠᱩᱥᱤ ᱵᱚᱱ ᱵᱩᱡᱷᱟᱹᱣᱮᱫᱼᱟ ᱟᱨ ᱵᱟᱝᱠᱷᱟᱱ ᱵᱟᱵᱚᱱ ᱠᱩᱥᱤᱜ ᱠᱟᱱᱟ᱾ ᱡᱟᱦᱟᱸᱭ ᱠᱚ ᱱᱟᱦᱟᱜ ᱵᱟᱵᱚᱱ ᱠᱩᱥᱤᱜ ᱠᱟᱱᱟ ᱩᱱᱠᱩ ᱫᱚ ᱱᱚᱰᱮ ᱵᱚᱱ ᱦᱮᱡ ᱟᱠᱟᱱᱟ, ᱟᱨ ᱡᱟᱦᱟᱸᱭ ᱠᱚᱵᱚᱱ ᱠᱩᱥᱤᱜ ᱠᱟᱱᱟ ᱩᱱᱠᱩ ᱫᱚ ᱵᱟᱵᱚᱱ ᱦᱮᱡ ᱟᱠᱟᱱᱟ᱾ ᱵᱷᱟᱨᱚᱛ ᱫᱤᱥᱚᱢ ᱨᱮ ᱛᱮᱦᱮᱧ ᱠᱷᱚᱱᱟᱜ ᱟᱹᱰᱤ ᱢᱟᱲᱟᱝ ᱠᱷᱚᱱᱟᱜ ᱱᱚᱣᱟ ᱦᱩᱞ ᱡᱟᱦᱟᱸ ᱛᱟᱦᱮᱸ ᱠᱟᱱᱟ ᱤᱝᱨᱮᱡᱽ ᱠᱚ ᱥᱟᱞᱟᱜ ᱞᱟᱹᱲᱦᱟᱹᱭ ᱨᱮ, ᱟᱵᱚ ᱥᱟᱱᱛᱟᱲ ᱜᱮ, ᱟᱹᱫᱤᱵᱟᱹᱥᱤ ᱜᱮ ᱞᱟᱹᱲᱦᱟᱹᱭ ᱟᱠᱟᱫᱼᱟ ᱵᱚᱱ᱾ ᱩᱱ ᱡᱚᱦᱚᱜ ᱠᱷᱚᱱᱟᱜ ᱵᱚᱱ ᱵᱟᱲᱟᱭᱟ ᱡᱮ ᱥᱟᱱᱛᱟᱲ ᱫᱚ ᱱᱚᱣᱟ ᱵᱷᱟᱨᱚᱛ ᱫᱤᱥᱚᱢ ᱨᱮᱱ ᱫᱚ ᱟᱵᱚ ᱫᱚ ᱟᱹᱜᱤᱞ ᱦᱚᱲ ᱠᱟᱱᱟ ᱵᱚᱱ, ᱟᱹᱜᱤᱞ ᱦᱟᱯᱲᱟᱢ ᱠᱟᱱᱟ ᱵᱚᱱ᱾ ᱮᱱᱛᱮ ᱨᱮᱦᱚᱸ ᱩᱱᱠᱩ ᱥᱟᱞᱟᱜ ᱪᱮᱫ ᱯᱮ ᱪᱮᱠᱟᱭᱟ? ᱱᱤᱛ ᱫᱷᱟᱹᱵᱤᱡ ᱛᱮ ᱱᱮᱭᱟᱭ ᱵᱟᱝ ᱯᱮ ᱧᱟᱢ ᱟᱠᱟᱫᱼᱟ, ᱛᱚ ᱪᱮᱫ ᱯᱮ ᱪᱮᱠᱟᱭᱟ? ᱥᱮ ᱢᱟᱭᱟᱢ ᱵᱟᱝ ᱞᱚᱞᱚᱜ ᱠᱟᱱᱟ? ᱢᱤᱫᱴᱟᱝ ᱡᱤᱱᱤᱥ ᱞᱤᱧ ᱢᱮᱛᱟ ᱵᱤᱱᱟ, ᱱᱚᱣᱟ ᱫᱚ ᱟᱞᱮᱭᱟᱜ ᱥᱩᱢᱩᱝ ᱫᱚ ᱵᱟᱝ ᱠᱟᱱᱟ, ᱟᱹᱵᱤᱱᱟᱜ ᱦᱚᱸ ᱠᱟᱱᱟ᱾ ᱟᱵᱚᱣᱟᱜ ᱦᱚᱸ ᱠᱟᱱᱟ᱾ ᱟᱞᱮ ᱯᱟᱨᱜᱟᱱᱟ ᱠᱟᱱᱟᱞᱮ, ᱟᱞᱮ ᱥᱩᱢᱩᱝ ᱱᱚᱣᱟ ᱞᱮ ᱴᱟᱲᱮᱭᱟ, ᱚᱱᱠᱟᱱᱟᱜ ᱫᱚ ᱵᱟᱝ ᱠᱟᱱᱟ᱾ ᱡᱚᱛᱚ ᱠᱩᱲᱤ ᱠᱚᱲᱟ ᱠᱚ ᱢᱮᱥᱟ ᱠᱟᱛᱮ ᱱᱚᱣᱟ ᱨᱮᱱᱟᱜ ᱵᱤᱨᱳᱫᱷ ᱫᱚᱵᱚᱱ, ᱜᱷᱚᱨ ᱵᱤᱨᱳᱫᱷ ᱟᱵᱚᱱ᱾ ᱛᱮᱦᱮᱧ ᱫᱷᱟᱹᱨᱤᱡ ᱛᱮ ᱟᱵᱚᱨᱮᱱ ᱠᱩᱲᱤ ᱦᱚᱯᱚᱱ ᱪᱮᱛᱟᱱ ᱨᱮᱜᱮ ᱱᱚᱝᱠᱟᱱᱟᱜ ᱚᱱᱱᱟᱭ ᱚᱛᱛᱟᱪᱟᱨ ᱦᱩᱭᱩᱜ ᱠᱟᱱᱟ, ᱚᱛᱷᱚᱪᱚ ᱡᱚᱛᱚ ᱜᱮ ᱱᱚᱣᱟ ᱜᱮᱵᱚᱱ ᱠᱩᱥᱤᱭᱟᱜ ᱠᱟᱱᱟ ᱯᱟᱞᱮ ᱛᱚ᱾ ᱟᱫᱚ ᱱᱚᱝᱠᱟ ᱵᱚᱱ ᱠᱩᱥᱤᱭᱟᱜ ᱠᱷᱟᱱ ᱫᱚ ᱴᱷᱤᱠ ᱜᱮᱭᱟ, ᱟᱨ ᱵᱟᱵᱚᱱ ᱠᱩᱥᱤᱭᱟᱜ ᱠᱷᱟᱱ ᱫᱚ ᱵᱤᱨᱳᱫᱷ ᱟᱵᱚᱱ᱾ 48 ᱜᱷᱚᱱᱴᱟ ᱦᱩᱭᱱᱟ, ᱛᱮᱦᱮᱧ ᱫᱷᱟᱹᱨᱤᱡ ᱛᱮ ᱪᱮᱫ ᱦᱚᱸ ᱵᱟᱝ ᱪᱤᱠᱟᱹ ᱟᱠᱟᱱᱟ᱾ ᱮᱱᱠᱷᱟᱱ ᱱᱚᱣᱟ ᱜᱟᱯᱟ ᱢᱮᱭᱟᱝ ᱟᱜᱟᱢ ᱫᱤᱱ ᱨᱮᱫᱚ ᱱᱚᱣᱟ ᱫᱚ ᱵᱷᱟᱨᱚᱛ ᱵᱚᱱ ᱵᱚᱸᱫᱟ, ᱩᱲᱤᱥᱥᱟ ᱵᱚᱱ ᱵᱚᱸᱫᱟ, ᱢᱚᱭᱩᱨᱵᱷᱚᱸᱡᱽ ᱵᱚᱱ ᱵᱚᱸᱫᱟ, ᱡᱚᱛᱚᱣᱟᱜ ᱵᱚᱱ ᱵᱚᱸᱫᱟ᱾ ᱮᱱᱮᱱᱟᱝ ᱱᱩᱠᱩ ᱥᱟᱶ ᱫᱚᱵᱚᱱ ᱫᱟᱲᱮᱭᱟᱜᱼᱟ᱾ ᱟᱨ ᱵᱟᱝᱠᱷᱟᱱ ᱟᱞᱮ ᱞᱮ ᱵᱚᱸᱫ ᱦᱚᱪᱚ ᱯᱮᱭᱟ, ᱟᱞᱮ ᱞᱮ ᱦᱚᱦᱚᱭᱟ, ᱟᱹᱛᱩ ᱨᱮᱱ ᱢᱟᱹᱡᱷᱤ ᱠᱚ, ᱟᱹᱛᱩ ᱨᱮᱱ ᱦᱚᱲ ᱠᱚ, ᱟᱹᱛᱩ ᱨᱮᱱ ᱠᱩᱲᱤ ᱠᱚ, ᱩᱱᱠᱩ ᱠᱚ ᱵᱟᱠᱚ ᱚᱰᱚᱠᱚᱜᱼᱟ᱾ ᱮᱱᱠᱷᱟᱱ ᱯᱟᱨᱜᱟᱱᱟ ᱥᱩᱢᱩᱝ ᱛᱮᱫᱚ ᱪᱮᱫ ᱞᱮ ᱪᱮᱠᱟᱭᱟ? ᱚᱱᱟ ᱫᱚ ᱡᱚᱛᱚ ᱦᱚᱲᱟᱜ ᱠᱟᱹᱢᱤ ᱠᱟᱱᱟ, ᱡᱚᱛᱚ ᱦᱚᱲᱟᱱ ᱛᱮᱜᱮ ᱱᱚᱣᱟ ᱫᱚᱵᱚᱱ ᱫᱩᱜ ᱫᱚᱦᱚᱭᱟ᱾ ᱟᱫᱚ ᱢᱟ ᱜᱚᱢᱠᱮ, ᱱᱚᱜᱼᱚᱭ ᱱᱚᱝᱠᱟ ᱟᱹᱵᱤᱱ ᱠᱩᱥᱤ ᱞᱤᱧ ᱵᱩᱡᱷᱟᱹᱣ ᱠᱮᱜᱼᱟ, ᱱᱚᱣᱟ ᱵᱤᱱ ᱦᱮᱡ ᱮᱱᱟ, ᱱᱚᱣᱟ ᱵᱤᱱ ᱠᱩᱞᱤ ᱠᱮᱫ ᱞᱤᱧᱟ᱾ ᱟᱫᱚ ᱱᱚᱣᱟ ᱢᱟᱫᱽᱫᱷᱚᱢ ᱛᱮ ᱡᱚᱛᱚ ᱦᱚᱲ ᱞᱤᱧ ᱞᱟᱹᱭ ᱟᱯᱮ ᱠᱟᱱᱟ, ᱡᱚᱛᱚ ᱦᱚᱲ ᱟᱸᱡᱚᱢ ᱯᱮ, ᱡᱟᱦᱟᱸ ᱛᱤᱱᱟᱹᱜ ᱤᱭᱩᱴᱩᱵᱟᱨ ᱠᱚᱵᱚᱱ ᱧᱮᱞᱮᱜᱼᱟ, ᱟᱯᱮ ᱡᱟᱦᱟᱸ ᱨᱮ ᱞᱟᱜᱽᱲᱮ ᱮᱱᱮᱡ ᱦᱩᱭᱩᱜ ᱠᱟᱱᱟ, ᱚᱸᱰᱮ ᱠᱷᱟᱱ ᱫᱚ ᱠᱩᱲᱤ ᱠᱚᱲᱟ ᱡᱚᱛᱚ ᱯᱮ ᱫᱟᱹᱲᱮᱜᱼᱟ, ᱟᱨ ᱢᱤᱫᱴᱟᱝ ᱠᱩᱲᱤ ᱦᱚᱯᱚᱱ ᱪᱮᱛᱟᱱ ᱨᱮ ᱩᱱᱟᱹᱜ ᱢᱟᱨᱟᱝ ᱜᱷᱚᱨ ᱚᱯᱨᱟᱫᱷ ᱦᱩᱭ ᱟᱠᱟᱱᱟ, ᱱᱚᱣᱟ ᱨᱮ ᱠᱷᱟᱱ ᱫᱚ ᱦᱚᱦᱚ ᱟᱯᱮ ᱠᱟᱱ ᱛᱩᱞᱩᱡ ᱵᱟᱯᱮ ᱦᱤᱡᱩᱜ ᱠᱟᱱᱟ᱾ ᱱᱚᱣᱟ ᱫᱚ ᱛᱤᱱᱟᱹᱜ ᱞᱟᱡᱟᱣ ᱨᱮᱱᱟᱜ ᱠᱟᱛᱷᱟ ᱠᱟᱱᱟ᱾ ᱰᱨᱮᱥᱤᱝ ᱴᱮᱵᱩᱞ ᱠᱚ ᱫᱚᱦᱚ ᱟᱠᱟᱫ, ᱪᱮᱫ ᱠᱚᱪᱚ ᱠᱚ ᱫᱚᱦᱚ ᱟᱠᱟᱫ, ᱚᱸᱰᱮ ᱞᱟᱹᱜᱤᱫ ᱠᱷᱟᱱ ᱫᱚ ᱠᱩᱲᱤ ᱠᱚᱲᱟ ᱥᱮᱛᱟᱜ ᱠᱷᱚᱱ ᱥᱤᱸᱜᱟᱹᱲ᱾ ᱟᱨ ᱡᱟᱦᱟᱱᱟᱜ ᱚᱸᱰᱮ ᱡᱩᱫᱤ ᱠᱩᱲᱤ ᱦᱚᱯᱚᱱ ᱪᱮᱛᱟᱱ ᱨᱮ ᱡᱟᱦᱟᱱᱟᱜ ᱚᱛᱛᱟᱪᱟᱨ ᱦᱩᱭ ᱟᱠᱟᱱ ᱠᱷᱟᱱ ᱫᱚ ᱚᱱᱟ ᱫᱚ ᱢᱟᱹᱡᱷᱤ ᱯᱟᱨᱜᱟᱱᱟ᱾ ᱚᱱᱟ ᱫᱚ ᱚᱠᱟ ᱞᱮᱠᱟᱱ ᱵᱤᱪᱟᱹᱨ ᱛᱟᱵᱚᱱ ᱵᱷᱟᱹᱭ? ᱚᱱᱟ ᱫᱚ ᱡᱚᱛᱚ ᱦᱚᱲ ᱛᱮᱵᱚᱱ ᱵᱤᱪᱟᱹᱨᱟ᱾ ᱱᱚᱣᱟ ᱫᱚ ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱚᱠᱟᱴᱟᱜ ᱜᱟᱱᱚᱜ ᱠᱟᱱᱟ? ᱞᱟᱜᱽᱲᱮ ᱮᱱᱮᱡ ᱠᱚᱨᱮᱱᱟᱜ ᱪᱮᱫ ᱥᱚᱢᱟᱡᱽ ᱨᱮᱱᱟᱜ ᱩᱱᱱᱚᱛᱤ ᱦᱩᱭᱩᱜ ᱠᱟᱱᱟ? ᱚᱞ ᱪᱤᱠᱤ ᱱᱚᱣᱟ ᱫᱚ 100 ᱥᱮᱨᱢᱟ ᱯᱩᱨᱟᱹᱣ ᱮᱱᱟ, 100 ᱥᱮᱨᱢᱟ ᱯᱩᱨᱟᱹᱣ ᱠᱟᱛᱮ ᱚᱠᱚᱭ ᱠᱩᱲᱤ ᱦᱚᱸ ᱚᱠᱚᱭ ᱠᱚᱲᱟ ᱦᱚᱸ ᱱᱤᱛᱚᱜ ᱚᱱᱟ ᱵᱟᱠᱚ ᱫᱷᱮᱭᱟᱱᱟᱜ ᱠᱟᱱᱟ᱾ ᱥᱟᱱᱛᱟᱲ ᱪᱮᱛᱟᱱ ᱨᱮ ᱱᱚᱜᱼᱚ ᱱᱚᱝᱠᱟ ᱚᱛᱛᱟᱪᱟᱨ ᱦᱩᱭᱩᱜ ᱠᱟᱱᱟ, ᱚᱱᱟ ᱚᱠᱚᱭ ᱦᱚᱸ ᱫᱩᱠ ᱵᱟᱵᱚᱱ ᱵᱩᱡᱷᱟᱹᱣᱮᱫᱼᱟ᱾ ᱢᱟᱹᱡᱷᱤ ᱞᱮᱠᱟᱱ ᱠᱚ, ᱯᱟᱨᱜᱟᱱᱟ ᱞᱮᱠᱟᱱ ᱠᱚ, ᱢᱟᱹᱡᱷᱤ ᱞᱮᱠᱟᱱ ᱠᱤᱱ, ᱱᱟᱭᱠᱮ ᱞᱮᱠᱟᱱ ᱠᱤᱱ ᱛᱮᱦᱮᱧ ᱡᱮᱞ ᱨᱮᱠᱚ ᱠᱷᱟᱹᱲ ᱟᱠᱟᱫ ᱠᱤᱱᱟ, ᱚᱱᱟ ᱦᱚᱸ ᱠᱩᱥᱤ ᱵᱚᱱ ᱵᱩᱡᱷᱟᱹᱣᱮᱫᱼᱟ᱾ ᱟᱫᱚ ᱮᱱᱠᱷᱟᱱ ᱫᱚ ᱟᱵᱚ ᱫᱚ ᱥᱟᱱᱛᱟᱲ ᱡᱟᱹᱛᱤ ᱛᱟᱦᱮᱸ ᱠᱟᱛᱮ ᱫᱚ, ᱱᱩᱱᱟᱹᱜ ᱥᱟᱸᱜᱮ ᱛᱟᱦᱮᱸ ᱠᱟᱛᱮ ᱫᱚ ᱪᱮᱫ ᱵᱚᱱ ᱪᱤᱠᱟᱹᱭᱮᱫᱼᱟ? ᱪᱮᱫ ᱵᱚᱱ ᱪᱤᱠᱟᱹᱭ ᱠᱷᱟᱱ ᱜᱟᱱᱚᱜᱼᱟ? ᱚᱱᱟ ᱫᱚ ᱡᱚᱛᱚ ᱦᱚᱲ ᱛᱮᱜᱮ ᱵᱚᱱ ᱵᱤᱪᱟᱹᱨᱟ, ᱡᱚᱛᱚ ᱦᱚᱲ ᱛᱮᱜᱮ ᱵᱚᱱ ᱫᱩᱜ ᱫᱚᱦᱚᱭᱟ᱾ ᱥᱟᱶ ᱱᱚᱰᱮ ᱟᱨᱦᱚᱸ ᱢᱤᱫᱴᱤᱡ ᱜᱚᱢᱠᱮ ᱢᱮᱱᱟᱜ ᱠᱤᱱᱟ, ᱩᱱᱠᱤᱱᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱜᱚᱢᱠᱮ, ᱦᱟᱹᱠᱩ ᱦᱟᱹᱠᱩ ᱨᱚᱴᱮ, ᱦᱚᱞᱟ ᱡᱟᱦᱟᱸ ᱞᱮᱠᱟ ᱠᱚ ᱞᱟᱹᱭ ᱠᱮᱜᱼᱟ, ᱢᱮᱱᱫᱚ ᱛᱮᱦᱮᱧ 10ᱴᱟ ᱠᱷᱚᱱᱟᱜ 4ᱴᱟ ᱵᱷᱤᱛᱨᱤ ᱨᱮ ᱡᱟᱦᱟᱱᱟᱜ ᱦᱩᱭᱩᱜᱼᱟ, ᱢᱮᱱᱠᱷᱟᱱ ᱱᱤᱛ ᱫᱷᱟᱹᱵᱤᱡ ᱪᱮᱫ ᱦᱚᱸ ᱵᱟᱝ ᱦᱩᱭ ᱠᱟᱱᱟ᱾ ᱵᱤᱠᱚᱞᱯᱚ ᱵᱩᱫᱷᱤ ᱚᱱᱠᱟ ᱪᱮᱫ ᱢᱟᱲᱟᱝ ᱢᱮᱱᱟᱜᱼᱟ? ᱛᱟᱭᱚᱢ ᱛᱮ ᱱᱟᱦᱟᱜ ᱞᱤᱧ ᱮᱢᱟ, ᱦᱟᱯᱮ ᱱᱚᱛᱮ ᱱᱟᱦᱟᱜ ᱮᱢ ᱧᱚᱜ᱾ ᱴᱷᱤᱠ ᱜᱮᱭᱟ᱾ ᱥᱟᱞᱟᱜ ᱛᱮ ᱢᱮᱱᱟᱜ ᱠᱤᱱᱟ ᱡᱟᱦᱟᱸ ᱫᱚ ᱢᱩᱬᱩᱫ ᱛᱟᱞᱢᱟ ᱟᱥᱮᱠᱟ ᱨᱮᱱ ᱥᱳᱥᱟᱞ ᱵᱳᱨᱰ ᱪᱮᱭᱟᱨᱢᱮᱱ ᱥᱩᱨᱡᱚ ᱦᱮᱢᱵᱨᱚᱢ ᱜᱚᱢᱠᱮ᱾ ᱜᱚᱢᱠᱮ ᱡᱚᱦᱟᱨ᱾ ᱡᱚᱦᱟᱨ᱾ ᱦᱚᱞᱟ ᱡᱟᱦᱟᱸ ᱯᱨᱚᱛᱤᱥᱨᱩᱛᱤ ᱠᱚ ᱮᱢᱟᱜ ᱯᱮᱭᱟ ᱦᱟᱹᱠᱩ ᱦᱟᱹᱠᱩ ᱨᱮᱴᱚ, 10ᱴᱟ ᱠᱷᱚᱱᱟᱜ 4ᱴᱟ ᱛᱮᱦᱮᱧ ᱵᱷᱤᱛᱨᱤ ᱨᱮ ᱡᱟᱦᱟᱸ ᱞᱮᱠᱟ ᱢᱤᱫᱴᱤᱡ ᱯᱷᱟᱭᱥᱞᱟ ᱠᱚᱣᱟ, ᱢᱮᱱᱠᱷᱟᱱ ᱱᱤᱛ ᱫᱷᱟᱹᱵᱤᱡ ᱪᱮᱫ ᱦᱚᱸ ᱚᱱᱠᱟ ᱵᱟᱝ ᱦᱩᱭ ᱞᱮᱱᱟ, ᱯᱨᱚᱥᱟᱥᱚᱱᱤᱠ ᱦᱚᱸ ᱵᱟᱝ ᱠᱚ ᱱᱚᱣᱟ ᱦᱚᱞᱟ ᱡᱟᱦᱟᱸ ᱞᱮᱠᱟ ᱜᱟᱯᱟᱞᱢᱟᱨᱟᱣ ᱦᱩᱭ ᱞᱮᱱ ᱛᱟᱦᱮᱸ ᱠᱟᱱᱟ ᱦᱟᱹᱠᱩ ᱦᱟᱹᱠᱩ ᱨᱚᱴᱮ, ᱚᱱᱟ ᱥᱟᱹᱨᱤ ᱠᱟᱛᱷᱟ ᱜᱮ᱾ ᱮᱲᱮ ᱮᱯᱮᱲᱮ ᱟᱹᱰᱤ ᱛᱮᱫ ᱜᱮ ᱪᱟᱹᱞᱩ ᱟᱠᱟᱱᱟ᱾ ᱮᱲᱮ ᱮᱯᱮᱲᱮ ᱪᱟᱞᱟᱜ ᱠᱟᱱᱟ, ᱮᱲᱮ ᱮᱯᱮᱲᱮ ᱛᱮᱜᱮ ᱱᱤᱛ ᱫᱷᱟᱹᱨᱤᱡ ᱱᱟᱜ ᱪᱟᱵᱟ ᱟᱠᱟᱱᱟ᱾ ᱟᱫᱚ ᱱᱤᱛᱚᱜ ᱱᱚᱣᱟ ᱜᱮ ᱯᱷᱟᱭᱱᱟᱞ ᱰᱤᱥᱤᱥᱚᱱ ᱤᱫᱤᱜ ᱠᱟᱱᱟ᱾ ᱯᱟᱨᱜᱟᱱᱟ ᱠᱚ, ᱢᱟᱹᱡᱷᱤ ᱠᱚ, ᱟᱹᱛᱩ ᱨᱤᱱ ᱯᱚᱨᱡᱟ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱦᱤᱡᱩᱜ ᱠᱟᱱ ᱫᱤᱱ ᱨᱮ ᱱᱩᱠᱩ ᱟᱹᱣᱨᱤ ᱠᱚ ᱚᱰᱚᱠᱚᱜ ᱵᱷᱳᱨ ᱱᱚᱝᱠᱟᱱ ᱡᱟᱹᱨᱤ ᱫᱚᱦᱚᱜᱼᱟ, ᱱᱚᱝᱠᱟᱱ ᱮᱠᱥᱚᱱ ᱤᱫᱤᱜᱼᱟ᱾ ᱢᱟᱱᱮ ᱡᱟᱦᱟᱸ ᱡᱮ ᱥᱚᱨᱠᱟᱨ, ᱳᱰᱤᱥᱟ ᱥᱚᱨᱠᱟᱨ ᱫᱚ ᱪᱮᱫ ᱞᱤᱧ ᱢᱮᱱᱟ, ᱫᱤᱞᱞᱤ ᱥᱚᱨᱠᱟᱨ, ᱨᱟᱥᱴᱨᱚᱯᱚᱛᱤ, ᱡᱚᱛᱚ ᱱᱚᱰᱮᱱᱟᱜ ᱠᱷᱚᱵᱚᱨ ᱚᱸᱰᱮ ᱦᱤᱞᱟᱹᱜ ᱢᱟ, ᱚᱸᱰᱮ ᱵᱟᱡᱟᱜ ᱢᱟ ᱢᱮᱱᱛᱮ ᱟᱹᱞᱤᱧ ᱞᱤᱧ ᱢᱮᱱᱟ᱾ ᱟᱨ ᱱᱚᱣᱟ ᱞᱤᱧ ᱢᱮᱱᱟ, ᱡᱟᱦᱟᱸ ᱠᱩᱲᱤ ᱦᱚᱯᱚᱱ ᱫᱟᱞ ᱛᱮ ᱡᱩᱫᱤ ᱯᱩᱞᱤᱥ ᱠᱚ ᱡᱚᱠᱷᱚᱢ ᱟᱠᱟᱱᱟ, ᱛᱤ ᱠᱚ ᱨᱟᱹᱯᱩᱫ ᱟᱠᱟᱱᱟ, ᱡᱟᱸᱜᱟ ᱠᱚ ᱨᱟᱹᱯᱩᱫ ᱟᱠᱟᱱᱟ, ᱱᱚᱣᱟ ᱞᱤᱧ ᱢᱮᱱᱟ, ᱱᱚᱣᱟ ᱞᱮᱠᱟᱱ ᱥᱚᱢᱟᱫᱷᱟᱱ ᱟᱰᱤᱥᱚᱱᱟᱞ ᱮᱥᱯᱤ, ᱮᱥᱰᱤᱯᱤᱳ, ᱥᱮᱱᱟᱯᱚᱛᱤ, ᱩᱱᱠᱤᱱ ᱵᱟᱝᱠᱤᱱ ᱥᱚᱢᱟᱫᱷᱟᱱ ᱫᱟᱲᱮᱭᱟᱫᱟ᱾ ᱢᱮᱱᱠᱷᱟᱱ ᱱᱚᱣᱟ ᱞᱤᱧ ᱢᱮᱱᱟ, ᱟᱡᱥᱩ ᱵᱮᱲᱟ ᱨᱮ ᱡᱟᱦᱟᱸ ᱞᱮᱠᱟᱱ ᱟᱱᱫᱳᱞᱚᱱ ᱛᱟᱦᱮᱸ ᱠᱟᱱᱟ, ᱯᱚᱞ ᱯᱟᱴᱨᱤ ᱡᱟᱦᱟᱸ ᱞᱮᱠᱟᱱ, ᱨᱮᱞ ᱯᱟᱴᱨᱤ ᱡᱟᱦᱟᱸ ᱞᱮᱠᱟ ᱩᱰᱟᱹᱜ ᱠᱟᱱ ᱛᱟᱦᱮᱸ ᱫᱚ, ᱯᱚᱞ ᱢᱟᱨᱟᱝ ᱢᱟᱨᱟᱝ ᱟᱜ ᱩᱰᱟᱹᱜ ᱠᱟᱱ ᱛᱟᱦᱮᱸ ᱫᱚ, ᱩᱱ ᱵᱮᱲᱟ ᱨᱮᱦᱚᱸ ᱟᱡᱥᱩ ᱠᱚᱲᱟ ᱠᱚ ᱥᱟᱵ ᱞᱮᱫ ᱠᱚ ᱛᱟᱦᱮᱱ ᱠᱟᱱᱟ᱾ ᱢᱮᱱᱠᱷᱟᱱ ᱚᱱᱟ ᱞᱮᱠᱟᱱ ᱥᱚᱢᱟᱫᱷᱟᱱ, ᱱᱚᱣᱟ ᱞᱤᱧ ᱢᱮᱱᱟ, ᱱᱚᱣᱟ ᱞᱮᱠᱟᱱ ᱟᱸᱴ ᱫᱚ ᱵᱟᱝ ᱛᱟᱦᱮᱸ ᱠᱟᱱᱟ᱾ ᱮᱠᱫᱚᱢ ᱱᱚᱱ ᱵᱮᱞᱮᱵᱚᱞ ᱡᱟᱦᱟᱸ ᱠᱮᱥ ᱛᱟᱦᱮᱱ ᱠᱟᱱ ᱛᱟᱦᱮᱸ ᱫᱚ, ᱯᱮᱭᱟᱨ ᱵᱚᱱᱰ ᱠᱟᱛᱮ ᱠᱚ ᱟᱲᱟᱜᱮᱫ ᱠᱚ ᱛᱟᱦᱮᱸ ᱫᱚ, ᱱᱩᱠᱩ ᱪᱮᱫ ᱯᱩᱞᱤᱥ ᱟᱹᱭᱤᱱ ᱠᱚ ᱫᱮᱠᱷᱟᱣ ᱠᱟᱱᱟ? ᱦᱮᱞᱮ, ᱱᱤᱛᱚᱜ ᱢᱩᱪᱟᱹᱫ ᱮᱠᱥᱚᱱ, ᱢᱩᱪᱟᱹᱫ ᱮᱴᱮᱢᱯᱴ ᱱᱚᱣᱟ ᱜᱮ ᱪᱟᱞᱟᱜᱼᱟ ᱡᱮ ᱱᱚᱝᱠᱟᱱᱟᱜ, ᱢᱟᱱᱮ, ᱢᱟᱲᱟᱝ ᱟᱡᱥᱩ ᱟᱱᱫᱳᱞᱚᱱ ᱡᱟᱦᱟᱸ ᱞᱮᱠᱟ ᱛᱟᱦᱮᱸ ᱠᱟᱱᱟ, ᱚᱱᱟ ᱟᱱᱫᱳᱞᱚᱱ ᱱᱚᱰᱮ ᱫᱮᱠᱷᱟᱜᱼᱟ᱾ ᱱᱚᱣᱟ ᱯᱩᱞᱤᱥ ᱥᱟᱱᱟᱧᱟ, ᱡᱟᱦᱟᱸ ᱞᱳᱠᱟᱞ MLA ᱢᱮᱱᱟᱭᱟ, ᱢᱮᱱᱠᱷᱟᱱ ᱱᱚᱣᱟ ᱡᱟᱦᱟᱸ ᱨᱟᱭᱨᱚᱝᱯᱩᱨ ᱠᱷᱚᱱᱟᱜ ᱜᱮ MP ᱢᱮᱱᱟᱜ ᱠᱤᱱᱟ ᱱᱚᱵᱚᱪᱚᱨᱚᱱ ᱢᱟᱹᱡᱷᱤ ᱛᱤᱠᱤᱱ, ᱢᱮᱱᱠᱷᱟᱱ ᱞᱟᱡᱟᱣ ᱵᱩᱡᱷᱟᱹᱜ ᱫᱚᱨᱠᱟᱨ, ᱛᱮᱦᱮᱧ ᱟᱯᱮ ᱥᱟᱞᱟᱜ ᱧᱟᱯᱟᱢ ᱵᱟᱝᱠᱤᱱ ᱦᱮᱡ ᱞᱮᱱᱟ᱾ ᱟᱹᱞᱤᱧ ᱱᱚᱣᱟ ᱜᱮᱞᱤᱧ ᱢᱮᱱᱟ, ᱟᱹᱰᱤ ᱞᱟᱡᱟᱣ ᱯᱟᱲᱟ ᱨᱮᱱᱟᱜ ᱠᱟᱛᱷᱟ᱾ ᱞᱳᱠᱟᱞ MLA, MP ᱟᱹᱠᱤᱱᱟᱜ ᱥᱟᱛᱮ ᱞᱟᱛᱟᱨ ᱨᱮ ᱱᱚᱣᱟ ᱞᱮᱠᱟᱱᱟᱜ ᱜᱷᱚᱴᱚᱱᱟ ᱦᱩᱭᱩᱜ ᱠᱟᱱᱟ᱾ MP ᱟᱹᱠᱤᱱᱟᱜ ᱥᱟᱛᱮ ᱞᱟᱛᱟᱨ ᱨᱮ ᱛᱮᱦᱮᱧ ᱦᱚᱞᱟ ᱢᱟᱫᱷᱮᱨ ᱠᱷᱚᱱᱟᱜ ᱱᱚᱣᱟ ᱥᱟᱵ ᱠᱚᱞᱮᱠᱴᱚᱨ ᱚᱯᱷᱤᱥ ᱨᱟᱭᱨᱚᱝᱯᱩᱨ ᱨᱮ ᱫᱩᱯᱲᱩᱵ ᱦᱩᱭ ᱟᱠᱟᱱᱟ, ᱢᱩᱞᱰᱷᱮᱨ ᱞᱮᱠᱟᱱ ᱡᱟᱭᱜᱟ ᱨᱮ᱾ ᱩᱱᱠᱤᱱ ᱵᱟᱝᱠᱤᱱ ᱥᱮᱴᱮᱨ ᱫᱟᱲᱮᱭᱟᱜ ᱠᱟᱱᱟ, ᱩᱱᱠᱤᱱ ᱵᱟᱝᱠᱤᱱ ᱡᱚᱵᱟᱵ ᱠᱤᱱ ᱮᱢ ᱫᱟᱲᱮᱭᱟᱜ ᱠᱟᱱᱟ᱾ ᱢᱮᱱᱠᱷᱟᱱ ᱫᱚ ᱟᱹᱫᱤᱵᱟᱹᱥᱤ ᱠᱚᱣᱟᱜ, ᱟᱵᱚ ᱠᱚᱣᱟᱜ, ᱥᱟᱱᱛᱟᱲ ᱠᱷᱮᱨᱣᱟᱲ ᱠᱚᱣᱟᱜ ᱪᱮᱫ ᱟᱨ ᱩᱱᱠᱤᱱ ᱠᱤᱱ ᱠᱟᱹᱢᱤᱭᱟ? ᱢᱚᱴᱟᱢᱩᱴᱤ ᱱᱩᱠᱤᱱ ᱫᱚ ᱫᱚᱲᱚ ᱨᱤᱱ, BJP ᱨᱤᱱ ᱦᱚᱲ ᱠᱟᱱᱟ ᱠᱤᱱ, BJPᱭᱟᱜ ᱠᱤᱱ ᱠᱟᱹᱢᱤ ᱠᱟᱱᱟ᱾ BJP ᱡᱟᱦᱟᱸ ᱞᱮᱠᱟ ᱱᱤᱨᱫᱮᱥ ᱮᱢᱟ ᱠᱚ ᱠᱟᱱᱟᱭ, ᱚᱱᱟ ᱞᱮᱠᱟ ᱠᱚ ᱠᱟᱹᱢᱤ ᱠᱟᱱᱟ᱾ ᱢᱮᱱᱠᱷᱟᱱ ᱫᱚ ᱦᱤᱡᱩᱜ ᱠᱟᱱ ᱫᱤᱱ ᱨᱮ ᱚᱱᱟ ᱨᱮᱱᱟᱜ ᱡᱚᱵᱟᱵ ᱠᱤᱱ ᱧᱟᱢᱟ᱾ ᱵᱤᱠᱚᱞᱯᱚ ᱵᱩᱫᱷᱤ 5ᱴᱟ ᱛᱟᱭᱱᱚᱢ ᱪᱮᱫ ᱯᱮ ᱪᱮᱠᱟᱭᱟ? ᱱᱚᱣᱟ ᱡᱟᱦᱟᱸ ᱫᱷᱟᱨᱱᱟ ᱱᱤᱝᱠᱟᱹ ᱜᱮ ᱛᱟᱦᱮᱱᱟ ᱥᱮ ᱟᱨ ᱚᱠᱟ ᱥᱮᱱ ᱪᱟᱞᱟᱜᱼᱟ ᱥᱮ ᱟᱨ ᱚᱠᱟ ᱢᱩᱲᱮ ᱢᱚᱦᱰᱟᱜ? ᱱᱚᱣᱟ 5 ᱵᱟᱡᱟ ᱫᱷᱟᱹᱨᱤᱡ ᱛᱮᱦᱮᱧ ᱱᱤᱛᱚᱜ ᱚᱠᱛᱚ ᱱᱟᱦᱟᱜ ᱪᱟᱵᱟᱭᱮᱱᱟ᱾ ᱟᱨ ᱱᱚᱣᱟ ᱜᱮ ᱴᱷᱟᱹᱣᱠᱟᱹᱜ ᱠᱟᱱᱟ, ᱱᱚᱣᱟ ᱜᱮ ᱰᱤᱠᱞᱟᱨ ᱮᱢᱚᱜᱚᱜ ᱠᱟᱱᱟ, ᱡᱚᱛᱚ ᱟᱹᱛᱩ ᱨᱤᱱ, ᱡᱚᱛᱚ ᱯᱤᱲ ᱨᱤᱱ, ᱟᱵᱚ ᱩᱲᱤᱥᱥᱟ ᱨᱤᱱ, ᱵᱷᱚᱸᱡᱽ ᱨᱤᱱ, ᱵᱟᱵᱚᱱ ᱜᱷᱟᱹᱴᱤ ᱨᱤᱱ, ᱡᱚᱛᱚ ᱠᱷᱮᱨᱣᱟᱲ, ᱡᱚᱛᱚ ᱟᱹᱫᱤᱵᱟᱹᱥᱤ ᱢᱤᱫ ᱠᱟᱛᱮ ᱛᱮᱦᱮᱧᱟᱜ ᱱᱚᱣᱟ ᱥᱤᱛᱩᱝ ᱨᱮ ᱨᱮᱸᱜᱮᱡ ᱛᱮᱛᱟᱝ ᱨᱟᱸᱜᱟᱣ, ᱩᱱᱠᱩ ᱠᱚ ᱧᱮᱞᱟ ᱚᱠᱟ ᱞᱮᱠᱟᱱᱟᱜ ᱱᱚᱰᱮ ᱟᱱᱫᱳᱞᱚᱱ ᱞᱮ ᱫᱮᱠᱷᱟᱣ ᱠᱚᱣᱟ, ᱚᱱᱟ ᱞᱮᱠᱟᱱᱟᱜ ᱟᱱᱫᱳᱞᱚᱱ ᱫᱮᱠᱷᱟᱣ ᱦᱩᱭᱩᱜᱼᱟ᱾ ᱚᱱᱟ ᱛᱮᱞᱤᱧ ᱢᱮᱱᱟ, ᱡᱚᱛᱚ ᱡᱮᱢᱚᱱ ᱱᱚᱣᱟ ᱞᱤᱧ ᱢᱮᱱᱟ, ᱡᱚᱛᱚ ᱱᱚᱣᱟ ᱢᱤᱰᱤᱭᱟ ᱢᱟᱫᱽᱫᱷᱚᱢ ᱛᱮ, ᱱᱚᱣᱟ ᱪᱮᱱᱮᱞ ᱢᱟᱫᱽᱫᱷᱚᱢ ᱛᱮ ᱡᱚᱛᱚ ᱦᱚᱲ ᱜᱮ ᱵᱟᱲᱟᱭ ᱢᱟ ᱟᱨ ᱚᱱᱟ ᱞᱮᱠᱟᱱ ᱦᱟᱹᱛᱭᱟᱹᱨ ᱚᱥᱛᱨᱚ ᱥᱚᱥᱛᱨᱚ ᱥᱟᱡᱟᱣ ᱥᱟᱯᱲᱟᱣ ᱢᱟ᱾ ᱱᱤᱛᱚᱜ ᱫᱚ ᱩᱜᱽᱞᱤ ᱠᱟᱹᱯᱤ ᱩᱨ ᱞᱟᱥᱮᱨ ᱢᱟ ᱟᱨ ᱫᱮᱞᱟ ᱵᱚᱱ ᱱᱤᱛᱚᱜ ᱫᱚ ᱥᱮᱸᱫᱽᱨᱟ ᱵᱚᱱ ᱵᱚᱞᱚᱱᱟ ᱢᱮᱱᱛᱮᱞᱤᱧ ᱡᱚᱛᱚ ᱞᱤᱧ ᱞᱟᱹᱭ ᱥᱟᱰᱮᱭᱮᱜᱼᱟ᱾